ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ᱾ ᱢᱟᱹᱡᱷᱤ ᱵᱟᱵᱟᱭ ᱟᱠᱷᱲᱟ ᱨᱚᱥᱤᱠᱟ ᱜᱟᱭᱱᱟᱦᱟᱨ ᱫᱤᱱᱚᱢ ᱜᱮᱠᱚ ᱮᱱᱮᱡ ᱥᱮᱨᱮᱧ ᱡᱚᱢᱚᱠᱮ ᱡᱚᱢᱚᱠ, ᱡᱚᱢᱚᱠᱮ ᱡᱚᱢᱚᱠ, ᱫᱤᱱᱚᱢ ᱜᱮᱠᱚ ᱮᱱᱮᱡ ᱥᱮᱨᱮᱧ ᱡᱚᱢᱚᱠᱮ ᱡᱚᱢᱚᱠ᱾ ᱨᱤᱞᱟᱹᱢᱟᱞᱟ ᱥᱟᱶᱛᱟ ᱛᱟᱠᱚ ᱞᱟᱠᱪᱟᱨ, ᱨᱤᱞᱟᱹᱢᱟᱞᱟ ᱛᱟᱠᱚ ᱨᱤᱞᱟᱹᱢᱟᱞᱟ, ᱡᱚᱢᱚᱠᱟᱱ ᱡᱚᱢᱚᱠᱮ ᱡᱚᱢᱚᱠ, ᱡᱚᱢᱚᱠᱮ ᱡᱚᱢᱚᱠ, ᱨᱤᱞᱟᱹᱢᱟᱞᱟ ᱡᱚᱢᱚᱠᱟᱱ ᱡᱚᱢᱚᱠᱮ ᱡᱚᱢᱚᱠ᱾ ᱢᱟᱹᱡᱷᱤ ᱵᱟᱵᱟᱭ ᱟᱠᱷᱲᱟ ᱨᱮ ᱨᱚᱥᱤᱠᱟ ᱜᱟᱭᱱᱟᱦᱟᱨ ᱫᱤᱱᱚᱢ ᱜᱮᱠᱚ ᱮᱱᱮᱡ ᱥᱮᱨᱮᱧ ᱡᱚᱢᱚᱠᱮ ᱡᱚᱢᱚᱠ, ᱡᱚᱢᱚᱠᱮ ᱡᱚᱢᱚᱠ, ᱫᱤᱱᱚᱢ ᱜᱮᱠᱚ ᱮᱱᱮᱡ ᱥᱮᱨᱮᱧ ᱡᱚᱢᱚᱠᱮ ᱡᱚᱢᱚᱠ᱾ ᱵᱟᱵᱟᱭ ᱟᱠᱷᱲᱟ ᱨᱩᱥᱤᱠᱟ ᱜᱮ ᱱᱟᱦᱟᱨ ᱫᱤᱱᱟᱹᱢ ᱜᱮᱠᱚ ᱮᱱᱮᱡ ᱥᱮᱨᱮᱧ ᱡᱚᱢᱚᱠᱮ ᱡᱚᱢᱚᱠ, ᱡᱚᱢᱚᱠᱮ ᱡᱚᱢᱚᱠ, ᱫᱤᱱᱟᱹᱢ ᱜᱮᱠᱚ ᱮᱱᱮᱡ ᱥᱮᱨᱮᱧ ᱡᱚᱢᱚᱠᱮ ᱡᱚᱢᱚᱠ᱾ ᱨᱤᱞᱟᱹᱢᱟᱞᱟ ᱥᱟᱶᱛᱟ ᱛᱟᱠᱚ ᱥᱟᱠᱟ, ᱨᱤᱞᱟᱹᱢᱟᱞᱟ ᱛᱟᱠᱚ ᱨᱤᱞᱟᱹᱢᱟᱞᱟ, ᱡᱚᱢᱚᱠᱟᱱ ᱡᱚᱢᱚᱠᱮ ᱡᱚᱢᱚᱠ, ᱡᱚᱢᱚᱠᱮ ᱡᱚᱢᱚᱠ, ᱨᱤᱞᱟᱹᱢᱟᱞᱟ ᱡᱚᱢᱚᱠᱟᱱ ᱡᱚᱢᱚᱠᱮ ᱡᱚᱢᱚᱠ᱾ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱚᱵᱤᱞᱳᱪᱚᱱ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱥᱩᱠᱞᱟᱞ ᱦᱟᱸᱥᱫᱟ᱾ ᱴᱮᱠᱥ ᱨᱮᱭᱟᱜ ᱠᱟᱴᱷᱟᱢᱳ ᱵᱟᱝ ᱵᱚᱫᱚᱞ ᱠᱟᱛᱮ ᱜᱮ ᱠᱮᱱᱫᱨᱤᱭᱚ ᱠᱟᱹᱣᱰᱤ ᱫᱚᱯᱛᱚᱨ ᱨᱤᱱᱤᱡ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ ᱫᱚ ᱛᱮᱦᱮᱧ ᱞᱳᱠᱥᱚᱵᱷᱟ ᱨᱮ ᱵᱟᱡᱮᱴ ᱮ ᱥᱟᱢᱟᱝ ᱠᱮᱫᱼᱟ᱾ ᱥᱟᱢᱟᱝ ᱟᱠᱟᱱ ᱵᱟᱡᱮᱴ ᱨᱮ ᱠᱷᱚᱨᱚᱪ ᱥᱟᱵ ᱟᱠᱟᱱᱟ 44 ᱞᱟᱠᱷ 90 ᱦᱟᱡᱟᱨ ᱠᱳᱴᱤ ᱴᱟᱠᱟ᱾ ᱵᱟᱡᱮᱴ ᱨᱮ ᱥᱴᱟᱨᱴᱟᱯ, ᱥᱚᱨᱠᱟᱨᱤ ᱵᱚᱱᱰ ᱟᱨ ᱯᱮᱱᱥᱚᱱ ᱯᱷᱟᱱᱰ ᱨᱮᱭᱟᱜ ᱠᱟᱹᱣᱰᱤ ᱮᱱᱮᱯᱮᱢ ᱨᱮ ᱴᱮᱠᱥ ᱪᱷᱟᱹᱲ ᱥᱩᱵᱤᱫᱷᱟ ᱫᱚ ᱫᱟᱨᱟᱭ ᱠᱟᱱ 2025 ᱥᱟᱹᱦᱤᱛ ᱨᱮᱭᱟᱜ ᱢᱟᱨᱪ ᱪᱟᱸᱫᱚ ᱫᱷᱟᱹᱵᱤᱡ ᱵᱟᱲᱦᱟᱣ ᱦᱩᱭ ᱟᱠᱟᱱᱟ᱾ ᱢᱟᱱᱚᱛᱤᱭᱟᱹ ᱥᱤᱛᱟᱨᱚᱢᱚᱱ ᱮ ᱞᱟᱹᱭ ᱟᱠᱟᱫᱟ ᱡᱮ 2009-2010 ᱠᱟᱹᱣᱰᱤ ᱥᱮᱨᱢᱟ ᱫᱷᱟᱹᱵᱤᱡ 25 ᱦᱟᱡᱟᱨ ᱟᱨ 2010-2011 ᱥᱟᱹᱦᱤᱛ ᱠᱷᱚᱱ 14-15 ᱥᱟᱹᱦᱤᱛ ᱫᱷᱟᱹᱵᱤᱡ 10 ᱦᱟᱡᱟᱨ ᱴᱟᱠᱟ ᱫᱷᱟᱹᱵᱤᱡ ᱵᱟᱝ ᱦᱟᱞᱟ ᱟᱠᱟᱱ ᱰᱟᱭᱨᱮᱠᱴ ᱴᱮᱠᱥ ᱢᱩᱠᱩᱵ ᱦᱩᱭ ᱟᱠᱟᱱ ᱠᱷᱟᱹᱛᱤᱨ ᱛᱮ 1 ᱠᱳᱴᱤ ᱠᱚᱨᱫᱟᱛᱟ ᱠᱚ ᱩᱯᱠᱟᱹᱨᱚᱜᱼᱟ᱾ ᱥᱟᱜᱟᱲᱚᱢ ᱯᱟᱦᱴᱟ ᱨᱮ ᱧᱩᱢ ᱞᱮᱠᱟᱱᱟᱜ ᱠᱟᱹᱣᱰᱤᱭᱟᱱ ᱮᱯᱮᱢ ᱨᱮᱭᱟᱜ ᱠᱟᱛᱷᱟ ᱧᱩᱢ ᱦᱟᱞᱟᱝ ᱠᱟᱛᱮ ᱩᱱᱤ ᱫᱚ ᱞᱟᱠᱠᱷᱟᱫᱤᱯ ᱨᱮᱭᱟᱜ ᱥᱟᱜᱟᱲᱚᱢ ᱴᱚᱴᱷᱟ ᱩᱛᱱᱟᱹᱣ ᱥᱮᱫ ᱥᱚᱨᱠᱟᱨ ᱫᱚᱭ ᱢᱮᱫ ᱞᱩᱛᱩᱨᱟᱜᱼᱟ ᱢᱮᱱᱛᱮᱭ ᱞᱟᱹᱭ ᱟᱠᱟᱫᱼᱟ᱾ ᱢᱳᱫᱤ ᱥᱚᱨᱠᱟᱨᱟᱜ ᱟᱭᱢᱟ ᱞᱮᱠᱟᱱᱟᱜ ᱩᱛᱱᱟᱹᱣᱟᱱᱟᱜ ᱯᱟᱱᱛᱷᱟ ᱠᱷᱟᱹᱛᱤᱨ ᱛᱮ ᱯᱟᱨᱚᱢᱮᱱ 10 ᱥᱮᱨᱢᱟ ᱨᱮ 25 ᱠᱳᱴᱤ ᱦᱚᱲ ᱫᱚ ᱨᱮᱸᱜᱮᱡ ᱱᱟᱪᱟᱨ ᱫᱚᱥᱟ ᱠᱷᱚᱱ ᱠᱚ ᱨᱟᱲᱟ ᱫᱩᱜ ᱟᱠᱟᱱᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱥᱚᱱᱤᱨᱵᱷᱚᱨ ᱜᱳᱥᱴᱤ ᱨᱤᱱ 1 ᱠᱳᱴᱤ ᱛᱤᱨᱞᱟᱹ ᱫᱚ ᱥᱚᱨᱠᱟᱨᱤ ᱜᱚᱲᱚ ᱧᱟᱢ ᱠᱟᱛᱮ ᱞᱟᱠᱷᱯᱚᱛᱤ ᱫᱤᱫᱤ ᱠᱚ ᱦᱩᱭ ᱟᱠᱟᱱᱟ᱾ ᱯᱨᱚᱫᱷᱟᱱ ᱢᱚᱱᱛᱨᱤ ᱟᱵᱟᱥ ᱡᱳᱡᱚᱱᱟ ᱧᱩᱢᱟᱱᱟᱜ ᱯᱟᱱᱛᱷᱟ ᱛᱟᱞᱟᱛᱮ ᱟᱹᱛᱩ ᱛᱟᱹᱨᱤ ᱮᱞᱟᱠᱟ ᱨᱮ ᱫᱟᱨᱟᱭ ᱠᱟᱱ 5 ᱥᱮᱨᱢᱟ ᱛᱮ 2 ᱠᱳᱴᱤ ᱛᱟᱦᱮᱱ ᱚᱲᱟᱜ ᱛᱮᱭᱟᱨ ᱦᱩᱭᱩᱜ ᱨᱮᱭᱟᱜ ᱠᱟᱛᱷᱟ ᱦᱚᱸ ᱵᱟᱡᱮᱴ ᱨᱮ ᱫᱚᱦᱚ ᱟᱠᱟᱱᱟ᱾ ᱱᱮ ᱢᱩᱫᱽ ᱨᱮᱜᱮ 3 ᱠᱳᱴᱤ ᱚᱲᱟᱜ ᱫᱚ ᱛᱮᱭᱟᱨ ᱥᱟᱹᱛ ᱟᱠᱟᱱᱟ᱾ ᱚᱲᱟᱜ ᱨᱮᱭᱟᱜ ᱪᱷᱟᱫᱽ ᱨᱮ ᱥᱳᱞᱟᱨ ᱯᱮᱱᱮᱞ ᱵᱟᱹᱭᱥᱟᱹᱣ ᱠᱟᱛᱮ ᱵᱤᱱᱟᱹ ᱯᱩᱭᱥᱟᱹ ᱛᱮ ᱵᱤᱡᱽᱞᱤ ᱨᱮᱭᱟᱜ ᱥᱩᱵᱤᱫᱷᱟ ᱠᱚ ᱧᱟᱢᱟ 1 ᱠᱳᱴᱤ ᱜᱷᱟᱨᱚᱸᱡᱽ᱾ ᱚᱱᱟ ᱠᱷᱚᱱ ᱪᱟᱸᱫᱚ ᱨᱮ 300 ᱤᱭᱩᱱᱤᱴ ᱵᱤᱡᱽᱞᱤ ᱧᱟᱢᱚᱜᱼᱟ᱾ ᱦᱚᱲᱢᱚ ᱥᱟᱶᱟᱨ ᱯᱟᱦᱴᱟ ᱨᱮᱦᱚᱸ ᱟᱭᱢᱟ ᱞᱮᱠᱟᱱᱟᱜ ᱠᱟᱹᱢᱤᱦᱚᱨᱟ ᱵᱟᱡᱮᱴ ᱨᱮ ᱫᱚᱦᱚ ᱟᱠᱟᱱᱟ᱾ ᱟᱨᱦᱚᱸ ᱱᱟᱣᱟ ᱢᱮᱰᱤᱠᱮᱞ ᱠᱚᱞᱮᱡᱽ ᱦᱟᱥᱯᱟᱛᱟᱞ ᱛᱮᱭᱟᱨ ᱦᱩᱭᱩᱜᱼᱟ᱾ ᱚᱱᱟ ᱫᱤᱥᱟᱹ ᱥᱩᱯᱟᱨᱤᱥ ᱞᱟᱹᱜᱤᱫ ᱛᱮ ᱢᱤᱫᱴᱟᱝ ᱠᱚᱢᱤᱴᱤ ᱦᱚᱸ ᱵᱮᱨᱮᱫ ᱦᱩᱭ ᱟᱠᱟᱱᱟ᱾ ᱟᱭᱩᱥᱢᱟᱱ ᱵᱷᱟᱨᱚᱛ ᱯᱟᱱᱛᱷᱟ ᱨᱮᱭᱟᱜ ᱥᱩᱵᱤᱫᱷᱟ ᱠᱚ ᱟᱨᱦᱚᱸ ᱡᱟᱹᱥᱛᱤ ᱦᱚᱲ ᱴᱷᱮᱱ ᱥᱚᱦᱚᱨ ᱥᱮᱴᱮᱨ ᱠᱟᱜ ᱞᱟᱹᱜᱤᱫ ᱛᱮ ᱟᱭᱢᱟ ᱵᱚᱱᱫᱮᱡ ᱥᱟᱵ ᱟᱠᱟᱱᱟ᱾ ᱫᱤᱥᱚᱢ ᱡᱟᱠᱟᱛ ᱨᱤᱱ ᱡᱷᱚᱛᱚᱢ ᱟᱥᱟ ᱠᱟᱹᱢᱤᱭᱟᱹ, ᱚᱝᱜᱚᱱᱣᱟᱲᱤ ᱠᱟᱹᱢᱤᱭᱟᱹ ᱟᱨ ᱦᱮᱞᱯᱟᱨ ᱠᱚ ᱚᱱᱟ ᱯᱟᱱᱛᱷᱟ ᱨᱮ ᱟᱹᱜᱩ ᱠᱚ ᱦᱩᱭᱩᱜ ᱠᱟᱱᱟ᱾ ᱥᱟᱨᱵᱷᱟᱭᱠᱟᱞ ᱠᱮᱱᱥᱟᱨ ᱴᱮᱠᱟᱣ ᱫᱟᱨᱟᱢ ᱞᱟᱹᱜᱤᱫ ᱵᱤᱱ ᱯᱩᱭᱥᱟᱹ ᱛᱮ 9 ᱥᱮᱨᱢᱟ ᱠᱷᱚᱱ 14 ᱥᱮᱨᱢᱟ ᱩᱢᱮᱨ ᱨᱤᱱ ᱠᱩᱲᱤ ᱜᱤᱫᱽᱨᱟᱹ ᱠᱚ ᱥᱚᱨᱠᱟᱨ ᱫᱚ ᱴᱤᱠᱟᱹᱭ ᱮᱢᱟ ᱠᱚᱣᱟ᱾ ᱯᱤᱮᱢ ᱠᱤᱥᱟᱱ ᱥᱚᱢᱯᱚᱫ ᱯᱟᱱᱛᱷᱟ ᱨᱮ 38 ᱞᱟᱠᱷ ᱪᱟᱹᱥᱤ ᱠᱚ ᱩᱯᱠᱟᱹᱨ ᱟᱠᱟᱱᱟ ᱢᱮᱱᱛᱮ ᱢᱟᱱᱚᱛᱤᱭᱟᱹ ᱥᱤᱛᱟᱨᱟᱢᱚᱱ ᱫᱚᱭ ᱞᱟᱹᱭ ᱟᱠᱟᱫᱼᱟ᱾ ᱦᱟᱹᱠᱩ ᱪᱟᱥ ᱯᱟᱦᱴᱟ ᱨᱮ ᱯᱤᱮᱢ ᱢᱚᱛᱥᱚ ᱥᱚᱢᱯᱚᱫ ᱯᱟᱱᱛᱷᱟ ᱨᱮᱦᱚᱸ ᱟᱭᱢᱟ ᱠᱟᱹᱢᱤ ᱦᱚᱨᱟ ᱫᱚᱦᱚ ᱟᱠᱟᱱᱟ᱾ ᱤ-ᱱᱮᱢᱟ ᱟᱣᱛᱟ ᱨᱮ 1361 ᱜᱚᱴᱟᱝ ᱠᱨᱤᱥᱤ ᱢᱟᱱᱰᱤ ᱫᱚ ᱢᱤᱫᱴᱟᱝ ᱪᱟᱛᱚᱢ ᱞᱟᱛᱟᱨ ᱨᱮ ᱟᱹᱜᱩ ᱦᱩᱭ ᱟᱠᱟᱱ ᱛᱮ 1 ᱠᱳᱴᱤ 80 ᱞᱟᱠᱷ ᱪᱟᱹᱥᱤ ᱠᱚ ᱩᱯᱠᱟᱹᱨ ᱟᱠᱟᱱᱟ᱾ ᱠᱟᱹᱣᱰᱤ ᱞᱮᱱᱫᱮᱱ ᱦᱩᱭ ᱟᱠᱟᱱᱟ 3 ᱞᱟᱠᱷ ᱠᱳᱴᱤ ᱴᱟᱠᱟ᱾ ᱥᱮᱨᱢᱟ ᱯᱤᱪᱷᱤ ᱠᱤᱥᱟᱱ ᱥᱚᱢᱢᱟᱱ ᱱᱤᱫᱷᱤ ᱯᱟᱱᱛᱷᱟ ᱨᱮ 11 ᱠᱳᱴᱤ ᱪᱟᱹᱥᱤ ᱥᱩᱵᱤᱫᱷᱟ ᱠᱚ ᱧᱟᱢᱮᱫ ᱥᱟᱶ ᱥᱟᱶᱛᱮ 4 ᱠᱳᱴᱤ ᱪᱟᱹᱥᱤ ᱴᱷᱮᱱ ᱯᱷᱚᱥᱚᱞ ᱵᱤᱢᱟ ᱨᱮᱭᱟᱜ ᱥᱩᱵᱤᱫᱷᱟ ᱦᱚᱸ ᱥᱮᱴᱮᱨ ᱟᱠᱟᱱᱟ᱾ ᱵᱟᱡᱮᱴ ᱨᱮ ᱯᱚᱪᱷᱤᱢ ᱵᱟᱝᱞᱟ ᱯᱚᱱᱚᱛ ᱨᱮᱭᱟᱜ ᱨᱮᱞ ᱞᱟᱹᱜᱤᱫ ᱛᱮ 13,810 ᱠᱳᱴᱤ ᱴᱟᱠᱟ ᱵᱟᱠᱷᱨᱟ ᱟᱠᱟᱱᱟ ᱢᱮᱱᱛᱮ ᱦᱚᱸ ᱢᱟᱱᱚᱛᱤᱭᱟᱹ ᱱᱤᱨᱢᱚᱞᱟ ᱥᱤᱛᱟᱨᱚᱢᱚᱱᱮ ᱞᱟᱹᱭ ᱛᱚᱨᱟ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱥᱟᱢᱟᱝ ᱟᱠᱟᱱ ᱵᱟᱡᱮᱴ ᱟᱛᱟᱝ ᱫᱟᱨᱟᱢ ᱟᱠᱟᱫᱼᱟᱭ᱾ ᱛᱚᱵᱮ ᱠᱚᱝᱜᱨᱮᱥ, ᱛᱨᱤᱱᱚᱢᱩᱞ ᱠᱚᱝᱜᱨᱮᱥ, ᱰᱤᱮᱢᱠᱮ ᱮᱢᱟᱱ ᱫᱚᱞ ᱠᱚᱫᱚ ᱥᱟᱢᱟᱝ ᱟᱠᱟᱱ ᱵᱟᱡᱮᱴ ᱨᱮ ᱪᱮᱫ ᱦᱚᱸ ᱵᱟᱹᱱᱩᱜᱼᱟ ᱢᱮᱱᱛᱮ ᱠᱚ ᱞᱟᱹᱭ ᱟᱠᱟᱫᱼᱟ᱾ Indian Merchant Chamber of Commerce and Industry, ᱮᱥᱳᱪᱮᱢ ᱟᱨ ᱡᱟᱹᱛᱤᱭᱟᱹᱨᱤ ᱥᱴᱚᱠ ᱮᱠᱥᱪᱮᱧᱡᱽ ᱠᱷᱚᱱ ᱦᱚᱸ ᱥᱟᱢᱟᱝ ᱟᱠᱟᱱ ᱵᱟᱡᱮᱴ ᱫᱚᱠᱚ ᱟᱛᱟᱝ ᱫᱟᱨᱟᱢ ᱟᱠᱟᱫᱼᱟ᱾ ᱚᱱᱛᱚᱫᱚᱭ ᱚᱱᱱᱚ ᱡᱳᱡᱚᱱᱟ ᱧᱩᱢᱟᱱ ᱯᱟᱱᱛᱷᱟ ᱨᱮᱭᱟᱜ ᱟᱣᱛᱟ ᱨᱮ ᱢᱮᱱᱟᱜ ᱠᱚ ᱜᱷᱟᱨᱚᱸᱡᱽ ᱠᱚᱫᱚ ᱟᱨᱦᱚᱸ 2 ᱥᱮᱨᱢᱟ ᱵᱤᱱ ᱯᱩᱭᱥᱟᱹ ᱛᱮ ᱨᱮᱥᱚᱱ ᱠᱚ ᱧᱟᱢᱟ ᱢᱮᱱᱛᱮ ᱠᱮᱱᱫᱨᱤᱭᱚ ᱢᱚᱱᱛᱨᱤ ᱢᱟᱰᱮᱨ ᱠᱚ ᱴᱷᱟᱲᱚ ᱜᱚᱴᱟ ᱠᱮᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱯᱟᱛᱟ ᱥᱮᱫ ᱛᱮ ᱦᱩᱭᱮᱱ ᱠᱮᱱᱫᱨᱤᱭᱚ ᱢᱚᱱᱛᱨᱤ ᱢᱟᱰᱮᱨᱟᱜ ᱫᱩᱯᱲᱩᱵ ᱨᱮ ᱚᱱᱟ ᱫᱚ ᱴᱷᱟᱲᱚ ᱜᱚᱴᱟ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱠᱮᱱᱫᱨᱤᱭᱚ ᱥᱚᱨᱠᱟᱨ ᱫᱚ ᱱᱮ ᱢᱩᱫᱽ ᱨᱮᱜᱮ ᱯᱨᱚᱫᱷᱟᱱ ᱢᱚᱱᱛᱨᱤ ᱜᱚᱨᱤᱵ ᱠᱚᱞᱭᱟᱱ ᱚᱱᱱᱚ ᱡᱳᱡᱚᱱᱟ ᱯᱟᱱᱛᱷᱟ ᱛᱟᱞᱟᱛᱮ ᱵᱤᱱᱟᱹ ᱯᱩᱭᱥᱟᱹ ᱛᱮ ᱨᱮᱥᱚᱱᱮ ᱮᱢ ᱤᱫᱤᱭᱮᱫᱼᱟ᱾ ᱚᱱᱟ ᱥᱟᱶᱛᱮ ᱠᱚᱢ ᱜᱚᱱᱚᱝ ᱛᱮ ᱵᱷᱟᱨᱚᱛ ᱟᱴᱟ, ᱵᱷᱟᱨᱚᱛ ᱫᱟᱹᱞ, ᱴᱚᱢᱮᱴᱳ ᱟᱨ ᱯᱮᱸᱭᱟᱡᱽ ᱦᱚᱸ ᱥᱟᱨᱵᱷᱟᱨ ᱦᱩᱭᱩᱜ ᱠᱟᱱᱟ᱾ ᱩᱛᱛᱚᱨ ᱟᱨ ᱫᱚᱠᱷᱤᱱ ᱵᱚᱝᱜᱚ ᱨᱮᱭᱟᱜ ᱮᱭᱟᱭ ᱜᱚᱴᱟᱝ ᱡᱤᱞᱟᱹ ᱥᱟᱸᱜᱷᱟᱨ ᱨᱮᱭᱟᱜ ᱢᱩᱪᱟᱹᱫ ᱠᱷᱮᱯ ᱨᱮ ᱱᱚᱫᱤᱭᱟ ᱡᱤᱞᱟᱹ ᱨᱮᱦᱚᱸ ᱛᱨᱤᱱᱚᱢᱩᱞ ᱠᱚᱝᱜᱨᱮᱥ ᱥᱤᱨᱟᱹ ᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱫᱟᱨᱟᱭ ᱠᱟᱱ ᱞᱳᱠᱥᱚᱵᱷᱟ ᱵᱷᱳᱴ ᱨᱮ ᱮᱠᱞᱟ ᱛᱟᱲᱟᱢ ᱨᱮᱭᱟᱜ ᱠᱟᱛᱷᱟᱭ ᱞᱟᱹᱭ ᱟᱠᱟᱫᱼᱟ᱾ ᱩᱱᱤ ᱫᱚ ᱛᱮᱦᱮᱧ ᱥᱟᱱᱛᱤᱯᱩᱨ ᱥᱴᱮᱰᱤᱭᱟᱢ ᱨᱮ ᱥᱟᱯᱲᱟᱣ ᱞᱮᱱ ᱥᱟᱥᱚᱱ ᱛᱟᱹᱨᱤ ᱫᱩᱯᱲᱩᱵ ᱨᱮ ᱥᱮᱞᱮᱫ ᱠᱟᱛᱮ ᱞᱮᱠᱪᱟᱨ ᱮᱫ ᱛᱟᱦᱮᱸᱫ᱾ ᱢᱟᱱᱚᱛᱤᱭᱟᱹ ᱢᱩᱠᱷᱭᱚᱢᱚᱱᱛᱨᱤ ᱫᱚ ᱛᱮᱦᱮᱧ 793 ᱠᱳᱴᱤ ᱴᱟᱠᱟ ᱨᱮᱭᱟᱜ ᱟᱭᱢᱟ ᱩᱛᱱᱟᱹᱣ ᱟᱱᱟᱜ ᱯᱟᱱᱛᱷᱟ ᱠᱚ ᱩᱰᱟᱹᱣ ᱥᱟᱹᱜᱩᱱ ᱟᱨ ᱮ ᱵᱩᱱᱤᱭᱟᱹᱫ ᱫᱷᱤᱨᱤ ᱵᱤᱫ ᱥᱟᱹᱜᱩᱱ ᱟᱠᱟᱫᱼᱟ᱾ ᱩᱱᱤ ᱫᱚ ᱥᱴᱮᱰᱤᱭᱟᱢ ᱵᱷᱤᱛᱨᱤ ᱨᱮ ᱵᱟᱝᱞᱟᱨ ᱠᱷᱟᱫᱤ, ᱪᱚᱨᱠᱟ, ᱯᱮᱲᱮ ᱵᱤᱨᱤᱫ, ᱠᱷᱩᱱᱛᱤ ᱦᱟᱥᱟ ᱛᱮ ᱵᱮᱱᱟᱣ ᱯᱩᱛᱲᱟᱹ ᱠᱚᱨᱮᱱᱟᱜ ᱥᱴᱚᱞ ᱠᱚᱭ ᱧᱮᱞ ᱟᱹᱪᱩᱨ ᱠᱮᱫᱼᱟ᱾ ᱛᱮᱦᱮᱧ ᱥᱮᱛᱟᱜ ᱩᱱᱤ ᱫᱚ ᱠᱨᱤᱥᱱᱚᱱᱚᱜᱚᱨ ᱥᱟᱨᱠᱤᱴ ᱦᱟᱣᱩᱥ ᱠᱷᱚᱱ ᱚᱰᱚᱠ ᱮᱱ ᱛᱟᱭᱚᱢ ᱵᱷᱟᱛ ᱡᱚᱝᱞᱟ ᱮᱞᱟᱠᱟ ᱨᱮ ᱛᱟᱲᱟᱢ ᱠᱟᱛᱮ ᱦᱚᱲ ᱠᱚ ᱥᱟᱞᱟᱜ ᱮ ᱨᱚᱯᱚᱲ ᱟᱠᱟᱱᱟ᱾ ᱠᱟᱹᱣᱰᱤ ᱵᱮᱱᱮᱭᱟᱢ ᱨᱮᱭᱟᱜ ᱞᱟᱹᱞᱤᱥ ᱠᱷᱟᱹᱛᱤᱨ ᱛᱮ ᱤᱰᱤ ᱫᱚ ᱡᱷᱟᱲᱠᱷᱚᱸᱰ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱠᱚ ᱛᱚᱞ ᱟᱠᱟᱫᱮᱭᱟ᱾ ᱢᱟᱱᱚᱛᱟᱱ ᱦᱮᱢᱚᱱᱛᱚ ᱥᱚᱨᱮᱱ ᱫᱚ ᱥᱩᱯᱨᱤᱢ ᱠᱳᱨᱴ ᱨᱮᱭ ᱪᱮᱞᱮᱧᱡᱽ ᱟᱠᱟᱫᱼᱟ᱾ ᱥᱩᱯᱨᱤᱢ ᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱰᱤ ᱣᱟᱭ ᱪᱚᱱᱫᱨᱚᱪᱩᱲᱟᱜ ᱟᱹᱭᱩᱨ ᱥᱩᱛᱩᱜ ᱯᱮ ᱥᱚᱦᱮᱫᱟᱜ ᱵᱮᱧᱪ ᱫᱚ ᱜᱟᱯᱟ ᱢᱟᱱᱚᱛᱟᱱ ᱦᱮᱢᱚᱱᱛᱚ ᱥᱚᱨᱮᱱᱟᱜ ᱟᱨᱫᱟᱥ ᱨᱮᱠᱚ ᱦᱤᱭᱟᱨᱤᱝᱟ᱾ ᱯᱩᱨᱩᱫᱷᱩᱞ ᱩᱠᱤᱞ ᱢᱟᱱᱚᱛᱟᱱ ᱠᱚᱯᱤᱞ ᱥᱤᱵᱟᱞ ᱫᱚ ᱛᱮᱦᱮᱧ ᱚᱱᱟᱭ ᱟᱨᱫᱟᱥ ᱟᱠᱟᱫᱼᱟ᱾ ᱡᱷᱟᱲᱠᱷᱚᱸᱰ ᱦᱟᱭ ᱠᱳᱨᱴ ᱠᱷᱚᱱ ᱚᱱᱟ ᱢᱟᱢᱞᱟ ᱨᱟᱠᱟᱵ ᱠᱟᱜ ᱞᱟᱹᱜᱤᱫ ᱛᱮ ᱩᱱᱤ ᱫᱚᱭ ᱟᱨᱫᱟᱥ ᱟᱠᱟᱱᱟ᱾ ᱚᱱᱟ ᱟᱨᱫᱟᱥ ᱤᱫᱤ ᱠᱟᱛᱮ ᱥᱚᱞᱤᱥᱤᱴᱚᱨ ᱡᱮᱱᱟᱨᱮᱞ ᱢᱟᱱᱚᱛᱟᱱ ᱛᱩᱥᱟᱨ ᱢᱮᱦᱛᱟ ᱫᱚᱭ ᱞᱟᱹᱭ ᱟᱠᱟᱫᱼᱟ ᱡᱮ ᱤᱰᱤ ᱫᱚ ᱦᱟᱡᱟᱨ ᱦᱟᱡᱟᱨ ᱦᱚᱲ ᱠᱚ ᱛᱚᱞ ᱠᱚᱜᱮᱭᱟ, ᱢᱮᱱᱠᱷᱟᱱ ᱥᱟᱱᱟᱢ ᱠᱚᱫᱚ ᱥᱩᱯᱨᱤᱢ ᱠᱳᱨᱴ ᱨᱮ ᱵᱟᱝ ᱠᱚ ᱥᱮᱴᱮᱨ ᱫᱟᱲᱮᱭᱟᱜᱼᱟ᱾ ᱞᱟᱹᱭ ᱛᱚᱨᱟ ᱜᱟᱱᱚᱜᱼᱟ ᱡᱮ ᱦᱚᱞᱟᱱᱚᱜ ᱧᱤᱫᱟᱹ ᱤᱰᱤ ᱫᱚ ᱢᱟᱱᱚᱛᱟᱱ ᱦᱮᱢᱚᱱᱛᱚ ᱥᱚᱨᱮᱱ ᱛᱚᱞ ᱠᱟᱛᱮ ᱦᱚᱞᱟ ᱜᱮ ᱨᱟᱸᱪᱤ ᱨᱮᱭᱟᱜ PMLA court ᱨᱮᱠᱚ ᱥᱟᱢᱟᱝ ᱞᱮᱫᱮᱭᱟ᱾ ᱠᱳᱨᱴ ᱫᱚ ᱢᱟᱱᱚᱛᱟᱱ ᱦᱮᱢᱚᱱᱛᱚ ᱥᱚᱨᱮᱱ 1 ᱢᱟᱦᱟ ᱨᱮᱭᱟᱜ ᱠᱚ ᱡᱤᱦᱚᱞ ᱟᱠᱟᱫᱮᱭᱟ᱾ ᱤᱰᱤ ᱯᱟᱦᱴᱟ ᱠᱷᱚᱱ 10 ᱢᱟᱦᱟ ᱞᱟᱹᱜᱤᱫ ᱛᱮ ᱦᱮᱯᱟᱡᱚᱛ ᱨᱮ ᱠᱚᱭ ᱠᱟᱛᱮ ᱠᱚ ᱟᱨᱫᱟᱥ ᱟᱠᱟᱫᱼᱟ᱾ ᱚᱱᱟ ᱱᱤᱭᱟᱹ ᱫᱚ ᱜᱟᱯᱟ ᱴᱷᱟᱲᱚ ᱜᱚᱴᱟᱜᱼᱟ᱾ ᱡᱷᱟᱲᱠᱷᱚᱸᱰ ᱯᱚᱱᱚᱛ ᱨᱤᱱᱤᱡ ᱥᱟᱜᱟᱲᱚᱢ ᱫᱚᱯᱛᱚᱨ ᱢᱚᱱᱛᱨᱤ ᱢᱟᱱᱚᱛᱟᱱ ᱪᱚᱢᱯᱟᱭ ᱥᱚᱨᱮᱱ ᱫᱚ ᱱᱟᱣᱟ ᱢᱩᱠᱷᱭᱚᱢᱚᱱᱛᱨᱤ ᱦᱩᱭᱩᱜᱼᱟ ᱢᱮᱱᱛᱮ ᱵᱟᱲᱟᱭ ᱟᱠᱟᱱᱟ᱾ ᱫᱚᱠᱷᱤᱱ ᱟᱯᱷᱨᱤᱠᱟ ᱫᱤᱥᱚᱢ ᱨᱮᱭᱟᱜ ᱵᱞᱚᱭᱮᱢᱯᱷᱚᱱᱛᱮᱱ ᱨᱮ 19 ᱥᱮᱨᱢᱟ ᱠᱷᱚᱱ ᱞᱟᱛᱟᱨ ᱩᱢᱮᱨ ᱨᱮᱭᱟᱜ ICC cricket ᱡᱮᱜᱮᱛ ᱠᱟᱯ ᱨᱮ ᱜᱟᱯᱟ ᱵᱷᱟᱨᱚᱛ ᱟᱨ ᱱᱮᱯᱟᱞ ᱠᱤᱱ ᱥᱟᱢᱟᱝ ᱫᱟᱯᱨᱟᱢᱚᱜᱼᱟ᱾ ᱵᱷᱟᱨᱚᱛ ᱫᱚ ᱢᱟᱲᱟᱝ ᱢᱮᱪ ᱨᱮ ᱱᱤᱣᱡᱤᱞᱮᱱᱰ ᱵᱤᱨᱩᱫᱽ ᱨᱮ 214 ᱨᱟᱱ ᱨᱮ ᱡᱤᱛᱠᱟᱹᱨ ᱠᱟᱛᱮ ᱱᱟᱯᱟᱭ ᱯᱷᱚᱨᱢ ᱨᱮ ᱢᱮᱱᱟᱜ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱰᱤᱡᱤᱴᱟᱞ ᱨᱮᱭᱟᱜ ᱞᱟᱦᱟᱱᱛᱤ ᱟᱨ ᱦᱚᱲ ᱦᱚᱯᱚᱱ᱾ ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱮᱫᱟᱭ ᱫᱤᱱᱚᱵᱚᱱᱫᱷᱩ ᱥᱚᱨᱮᱱ᱾ ᱱᱟᱦᱟᱜ ᱵᱤᱥᱥᱟᱭᱚᱱ ᱡᱩᱜᱽ ᱨᱮ ᱫᱷᱟᱹᱨᱛᱤ ᱯᱩᱨᱤ ᱜᱮ ᱢᱤᱫᱴᱟᱝ ᱵᱟᱡᱟᱨ ᱥᱮ ᱤᱭᱩᱱᱤᱴ᱾ ᱚᱱᱟᱛᱮ ᱫᱷᱟᱹᱨᱛᱤ ᱡᱟᱠᱟᱛ ᱦᱟᱯᱨᱟᱣ ᱨᱮ ᱴᱮᱠᱟᱣ ᱛᱟᱦᱮᱱ ᱦᱩᱭᱩᱜ ᱠᱷᱟᱱ ᱵᱤᱜᱽᱜᱟᱱ ᱟᱨ ᱯᱨᱚᱡᱩᱠᱛᱤ ᱥᱮ ᱠᱟᱹᱢᱤ ᱦᱚᱨᱟ ᱛᱟᱞᱟᱛᱮ ᱛᱟᱲᱟᱢ ᱜᱮᱠᱚ ᱢᱮᱛᱟᱜ ᱠᱟᱱᱟ ᱰᱤᱡᱤᱴᱟᱞ ᱞᱟᱦᱟᱱᱛᱤ᱾ ᱢᱮᱱᱠᱷᱟᱱ ᱰᱤᱡᱤᱴᱟᱞ ᱫᱚ ᱪᱮᱫ ᱠᱚ ᱢᱮᱛᱟᱜ ᱠᱟᱱᱟ? ᱰᱤᱡᱤᱴᱟᱞ ᱞᱟᱹᱭᱛᱮ ᱤᱞᱮᱠᱴᱨᱚᱱᱤᱠᱥ ᱯᱨᱚᱡᱩᱠᱛᱤ ᱥᱮ ᱠᱟᱹᱢᱤ ᱦᱚᱨᱟ, ᱡᱟᱦᱟᱸ ᱫᱚ ᱰᱟᱴᱟ ᱥᱮ ᱛᱚᱛᱛᱷᱚᱭ ᱵᱮᱱᱟᱣᱟ, ᱰᱟᱴᱟ ᱥᱮ ᱛᱚᱛᱛᱷᱚᱭ ᱡᱟᱣᱨᱟᱭᱟ ᱟᱨ ᱛᱚᱛᱛᱷᱚ ᱵᱮᱣᱦᱟᱨ ᱨᱮᱱᱟᱜ ᱦᱚᱨᱟ ᱜᱮ ᱰᱤᱡᱤᱴᱟᱞ᱾ ᱟᱨ ᱰᱤᱡᱤᱴᱟᱞ ᱯᱨᱚᱡᱩᱠᱛᱤ ᱫᱚᱠᱚ ᱢᱮᱛᱟᱜ ᱠᱟᱱᱟ ᱮᱢᱚᱱ ᱠᱤᱪᱷᱩ ᱤᱞᱮᱠᱴᱨᱚᱱᱤᱠᱥ ᱡᱚᱱᱛᱨᱚ, ᱰᱤᱵᱷᱟᱭᱤᱥ ᱥᱮ ᱠᱟᱹᱢᱤ ᱨᱮᱱᱟᱜ ᱦᱚᱨᱟ, ᱡᱟᱦᱟᱸ ᱠᱚᱫᱚ ᱰᱟᱴᱟ ᱥᱮ ᱛᱚᱛᱛᱷᱚ ᱵᱮᱱᱟᱣ ᱟᱨ ᱡᱟᱣᱨᱟ ᱥᱚᱢᱚᱭ ᱵᱮᱣᱦᱟᱨ ᱠᱟᱛᱮ ᱟᱭᱢᱟ ᱠᱟᱹᱢᱤ ᱯᱩᱨᱟᱹᱣ ᱛᱟᱞᱟᱛᱮ ᱠᱟᱹᱢᱤᱭᱟᱹ ᱠᱚᱣᱟᱜ ᱵᱮᱱᱟᱣ ᱠᱷᱚᱢᱚᱛᱟ ᱥᱟᱶᱛᱮ ᱵᱟᱹᱲᱛᱤ ᱛᱮᱭᱟᱨ ᱨᱮᱱᱟᱜ ᱢᱚᱱᱮᱨᱮ ᱫᱟᱲᱮᱭ ᱛᱮᱭᱟᱨᱟ᱾ ᱥᱟᱱᱟᱢ ᱢᱟᱹᱱᱢᱤ ᱠᱚᱣᱟᱜ ᱩᱛᱱᱟᱹᱣ ᱵᱟᱠᱷᱨᱟᱛᱮ ᱵᱷᱟᱨᱚᱛ ᱥᱚᱨᱠᱟᱨ ᱫᱚ 2015 ᱥᱟᱞᱮ ᱨᱮᱱᱟᱜ 1 ᱡᱩᱞᱟᱭ ᱰᱤᱡᱤᱴᱟᱞ ᱤᱱᱰᱤᱭᱟ ᱧᱩᱛᱩᱢ ᱛᱮ ᱢᱤᱫ ᱠᱟᱹᱢᱤ ᱦᱚᱨᱟᱭ ᱥᱟᱵ ᱟᱠᱟᱫᱟ᱾ ᱡᱚᱥ ᱫᱚ ᱥᱟᱱᱟᱢ ᱢᱟᱹᱱᱢᱤ ᱠᱚ ᱥᱟᱞᱟᱜ ᱥᱚᱨᱠᱟᱨᱟᱜ ᱡᱷᱚᱛᱚᱢ ᱫᱚᱯᱛᱚᱨ, ᱥᱟᱱᱟᱢ ᱞᱮᱠᱟᱱ ᱥᱟᱨᱵᱷᱟᱨ ᱥᱟᱞᱟᱜ ᱥᱟᱱᱟᱢ ᱠᱚ ᱡᱚᱯᱲᱟᱣ ᱫᱚᱦᱚ, ᱡᱮᱞᱮᱠᱟ ᱥᱠᱩᱞ, ᱠᱚᱞᱮᱡᱽ, ᱚᱯᱷᱤᱥ, ᱟᱫᱟᱞᱚᱛ, ᱦᱟᱥᱯᱟᱛᱟᱞ, ᱛᱷᱟᱱᱟ, ᱯᱩᱞᱤᱥ, ᱵᱮᱵᱽᱥᱟ ᱵᱟᱹᱱᱤᱡᱽ, ᱪᱟᱥ ᱟᱵᱟᱫ ᱮᱢᱟᱱ ᱠᱚ᱾ ᱢᱮᱱᱠᱷᱟᱱ ᱟᱵᱚ ᱟᱹᱫᱤᱵᱟᱹᱥᱤ ᱦᱚᱲ ᱦᱚᱯᱚᱱ ᱫᱚ ᱱᱟᱦᱟᱜ ᱱᱚᱣᱟ ᱰᱤᱡᱤᱴᱟᱞ ᱥᱟᱨᱵᱷᱟᱨ ᱟᱨ ᱥᱳᱥᱟᱞ ᱢᱤᱰᱤᱭᱟ ᱥᱮ ᱥᱟᱢᱟᱡᱤᱠ ᱵᱷᱟᱵᱽᱛᱮ ᱢᱮᱥᱟᱜ ᱨᱮᱱᱟᱜ ᱦᱚᱨᱟ ᱠᱚᱨᱮ ᱚᱠᱟ ᱞᱮᱠᱟ ᱵᱚᱱ ᱞᱟᱦᱟᱣ ᱟᱠᱟᱱᱟ? ᱥᱟᱱᱛᱟᱲᱤ ᱛᱮ ᱠᱳᱱᱳ ᱨᱚᱠᱚᱢ ᱴᱮᱞᱤᱵᱷᱤᱥᱚᱱ ᱪᱮᱱᱮᱞ, ᱨᱮᱰᱤᱭᱳ ᱪᱮᱱᱮᱞ ᱵᱟᱹᱱᱩᱜ ᱛᱟᱵᱚᱱ ᱛᱮ ᱱᱚᱣᱟ ᱰᱤᱡᱤᱴᱟᱞ ᱥᱟᱨᱵᱷᱟᱨ ᱟᱨ ᱥᱳᱥᱟᱞ ᱢᱤᱰᱤᱭᱟ ᱪᱮᱛᱟᱱ ᱵᱷᱚᱨᱥᱟ ᱠᱟᱛᱮ ᱛᱟᱲᱟᱢ ᱦᱩᱭᱩᱜ ᱠᱟᱱ ᱛᱟᱵᱚᱱᱟ᱾ ᱚᱱᱟᱛᱮ ᱥᱳᱥᱟᱞ ᱢᱤᱰᱤᱭᱟ ᱥᱮ ᱥᱟᱢᱟᱡᱤᱠ ᱵᱷᱟᱵᱽᱛᱮ ᱢᱮᱥᱟᱜ ᱦᱚᱨᱟ ᱨᱮ ᱟᱵᱚᱣᱟᱜ ᱟᱭᱳ ᱟᱲᱟᱝ ᱛᱮ ᱟᱭᱢᱟ ᱠᱷᱚᱵᱚᱨ channel, radio channel, blogger, YouTuber ᱠᱚ ᱧᱮᱞᱚᱜ ᱠᱟᱱᱟ ᱟᱨ ᱥᱟᱱᱛᱟᱲᱤ ᱛᱮ ᱠᱷᱚᱵᱚᱨ, ᱞᱟᱭ ᱞᱟᱠᱪᱟᱨ, ᱮᱱᱮᱡ ᱥᱮᱨᱮᱧ ᱠᱚ ᱯᱟᱥᱱᱟᱣ ᱮᱫᱟ᱾ ᱱᱚᱣᱟ ᱫᱚ ᱞᱟᱦᱟᱱᱛᱤ ᱨᱮᱱᱟᱜ ᱜᱮ ᱢᱤᱫ ᱪᱤᱱᱦᱟᱹ ᱠᱟᱱᱟ᱾ ᱢᱮᱱᱠᱷᱟᱱ ᱫᱮᱞᱟ ᱵᱚᱱ ᱧᱮᱞ ᱞᱮᱜᱮ ᱚᱱᱟ ᱫᱚ ᱚᱠᱟ ᱞᱮᱠᱟ᱾ ᱮᱛᱚᱦᱚᱵ ᱨᱮᱫᱚ ᱞᱟᱹᱭ ᱜᱟᱱᱚᱜᱼᱟ ᱯᱷᱮᱥᱵᱩᱠ ᱞᱮᱠᱟᱱ ᱤᱱᱴᱟᱨᱱᱮᱴ ᱱᱤᱨᱵᱷᱚᱨ ᱮᱯ ᱥᱮ ᱥᱟᱨᱵᱷᱟᱨ, ᱡᱟᱦᱟᱸ ᱫᱚ 2004 ᱥᱟᱞᱮ ᱨᱮᱱᱟᱜ 4 ᱯᱷᱮᱵᱽᱨᱩᱣᱟᱨᱤ ᱢᱟᱨᱠᱤᱱ ᱡᱩᱠᱛᱚ ᱨᱟᱥᱴᱨᱚ ᱨᱮᱱ ᱵᱤᱜᱽᱜᱟᱱᱤ ᱢᱟᱨᱠ ᱡᱟᱠᱟᱨᱵᱟᱨᱜ ᱟᱹᱭᱩᱨ ᱛᱮ ᱵᱮᱱᱟᱣ ᱞᱮᱱᱟ᱾ ᱱᱚᱣᱟ ᱯᱷᱮᱥᱵᱩᱠ ᱡᱟᱦᱟᱸ ᱫᱚ ᱥᱟᱢᱟᱡᱤᱠ ᱵᱷᱟᱵᱽᱛᱮ ᱢᱮᱥᱟᱜ ᱨᱮᱱᱟᱜ ᱢᱟᱨᱟᱝ ᱥᱟᱨᱵᱷᱟᱨ ᱠᱟᱱᱟ᱾ ᱯᱷᱮᱥᱵᱩᱠ ᱫᱚ ᱤᱱᱴᱟᱨᱱᱮᱴ ᱱᱤᱨᱵᱷᱚᱨ ᱮᱯ ᱠᱟᱱᱟ᱾ ᱱᱚᱣᱟ ᱮᱯ ᱫᱚ ᱥᱢᱟᱨᱴᱯᱷᱳᱱ ᱟᱨ ᱠᱚᱢᱯᱤᱭᱩᱴᱟᱨ ᱨᱮ ᱦᱟᱛᱟᱣ ᱥᱮ ᱤᱱᱥᱴᱚᱞ ᱠᱟᱛᱮ ᱵᱮᱣᱦᱟᱨ ᱜᱟᱱᱚᱜᱼᱟ᱾ ᱱᱚᱰᱮ ᱫᱚ ᱵᱤᱱᱟᱹ ᱠᱷᱚᱨᱚᱪ ᱛᱮ ᱱᱤᱡᱮᱨ ᱧᱩᱛᱩᱢ ᱛᱮ ᱯᱨᱚᱯᱷᱟᱭᱤᱞ ᱠᱷᱩᱞᱟᱹᱣ ᱜᱟᱱᱚᱜᱼᱟ᱾ ᱠᱮᱵᱚᱞ ᱞᱟᱹᱠᱛᱤᱜᱼᱟ ᱢᱤᱫᱴᱟᱝ ᱯᱷᱳᱱ ᱱᱟᱢᱵᱟᱨ ᱟᱨ ᱠᱤᱪᱷᱩ ᱟᱭᱰᱮᱱᱴᱤᱴᱤ ᱯᱨᱩᱯᱷ᱾ ᱱᱚᱣᱟ ᱯᱨᱚᱯᱷᱟᱭᱤᱞ ᱨᱮᱫᱚ ᱱᱤᱡᱮᱨᱟᱜ ᱪᱷᱚᱵᱤ ᱥᱟᱶᱛᱮ ᱥᱟᱱᱟᱢ ᱞᱮᱠᱟᱱ ᱩᱯᱨᱩᱢ ᱮᱢ ᱜᱟᱱᱚᱜᱼᱟ᱾ ᱯᱷᱮᱥᱵᱩᱠ ᱛᱟᱞᱟᱛᱮ ᱟᱭᱢᱟ ᱦᱚᱲ ᱥᱟᱞᱟᱜ ᱜᱟᱛᱮᱜ ᱜᱟᱱᱚᱜᱼᱟ᱾ ᱮᱢᱚᱱ ᱪᱮᱫ ᱱᱚᱰᱮ ᱫᱚ ᱥᱩᱨ ᱥᱟᱺᱜᱤᱧ, ᱡᱟᱹᱛᱤ, ᱫᱷᱚᱨᱚᱢ, ᱵᱷᱟᱥᱟ ᱨᱮᱱᱟᱜ ᱥᱟᱱᱟᱢ ᱡᱟᱸᱜᱮ ᱯᱟᱨᱚᱢ ᱠᱟᱛᱮ ᱟᱯᱱᱟᱨᱟᱜ ᱵᱩᱜᱤ ᱵᱟᱹᱲᱤᱡ, ᱟᱯᱱᱟᱨᱟᱜ ᱩᱭᱦᱟᱹᱨ ᱥᱚᱫᱚᱨ ᱜᱟᱱᱚᱜᱼᱟ᱾ ᱚᱞᱚᱜ ᱯᱟᱲᱦᱟᱜ ᱥᱟᱶᱛᱮ ᱥᱟᱶᱦᱮᱫ ᱞᱟᱭ ᱞᱟᱠᱪᱟᱨ ᱨᱮᱱᱟᱜ ᱢᱤᱫᱴᱟᱝ ᱨᱟᱥᱛᱟ ᱦᱚᱸ ᱠᱟᱱᱟ᱾ ᱦᱚᱲᱢᱚ ᱥᱟᱶᱟᱨ, ᱨᱩᱯ ᱪᱚᱨᱪᱟ, ᱪᱤᱠᱤᱛᱥᱟ ᱨᱮᱱᱟᱜ ᱫᱤᱥ ᱦᱩᱫᱤᱥ ᱧᱟᱢ ᱫᱟᱲᱮᱭᱟᱜᱼᱟ᱾ ᱠᱷᱮᱞᱚᱰ ᱥᱟᱶᱛᱮ ᱮᱱᱮᱡ ᱥᱮᱨᱮᱧ ᱨᱮᱱᱟᱜ ᱪᱟᱨᱪᱟᱣ ᱦᱚᱸ ᱜᱟᱱᱚᱜᱼᱟ᱾ ᱯᱷᱮᱥᱵᱩᱠ ᱛᱟᱞᱟᱛᱮ ᱟᱯᱱᱟᱨᱟᱜ ᱫᱤᱥ ᱦᱩᱫᱤᱥ ᱵᱤᱨᱫᱟᱹ ᱵᱟᱹᱲᱛᱤ ᱨᱮᱭᱟᱜ ᱢᱤᱫ ᱦᱚᱨᱟ ᱦᱚᱸ ᱠᱟᱱᱟ᱾ ᱡᱤᱨᱟᱹᱣ ᱚᱠᱛᱚ ᱫᱮᱥ ᱵᱤᱫᱮᱥ ᱨᱮᱭᱟᱜ ᱟᱭᱢᱟ ᱠᱤᱪᱷᱩ ᱜᱮ ᱵᱟᱲᱟᱭ ᱜᱟᱱᱚᱜᱼᱟ᱾ ᱟᱭᱢᱟ ᱞᱮᱠᱟᱱ ᱠᱷᱚᱵᱚᱨ ᱧᱟᱢ ᱫᱟᱲᱮᱭᱟᱜᱼᱟ᱾ ᱯᱷᱮᱥᱵᱩᱠ ᱨᱮ ᱡᱟᱦᱟᱱ ᱪᱷᱚᱵᱤ ᱥᱮ ᱥᱟᱛᱟᱢ ᱠᱚ ᱵᱟᱹᱲᱤᱡ ᱢᱚᱱᱮ ᱦᱩᱭᱩᱜᱼᱟ, ᱛᱟᱦᱞᱮ ᱟᱯᱱᱟᱨᱟᱜ ᱯᱨᱚᱯᱷᱟᱭᱤᱞ ᱠᱷᱚᱱ ᱢᱩᱪᱷᱟᱹᱣ ᱦᱚᱸ ᱜᱟᱱᱚᱜᱼᱟ᱾ ᱢᱤᱫ ᱥᱟᱶᱛᱮ ᱟᱭᱢᱟ ᱜᱟᱛᱮ ᱥᱟᱞᱟᱜ ᱜᱨᱩᱯ ᱪᱮᱴᱤᱝ ᱥᱮ ᱨᱚᱯᱚᱲ ᱨᱮᱱᱟᱜ ᱥᱩᱵᱤᱫᱷᱟ ᱦᱚᱸ ᱢᱮᱱᱟᱜᱼᱟ᱾ ᱯᱷᱮᱥᱵᱩᱠ ᱛᱟᱞᱟᱛᱮ ᱫᱮᱥ ᱵᱤᱫᱮᱥ ᱦᱚᱲ ᱥᱟᱞᱟᱜ ᱩᱯᱨᱩᱢ ᱨᱮᱭᱟᱜ ᱡᱮᱢᱚᱱ ᱵᱮᱵᱚᱥᱛᱟ ᱢᱮᱱᱟᱜᱼᱟ, ᱪᱷᱚᱵᱤ ᱵᱷᱮᱡᱟ, ᱪᱷᱚᱵᱤ ᱥᱚᱫᱚᱨ ᱨᱮᱱᱟᱜ ᱦᱚᱨᱟ ᱦᱚᱸ ᱢᱮᱱᱟᱜᱼᱟ᱾ ᱚᱱᱠᱟᱜᱮ ᱡᱟᱦᱟᱱ ᱫᱩᱠ ᱵᱤᱯᱚᱫ ᱨᱮᱱᱟᱜ ᱠᱷᱚᱵᱚᱨ ᱦᱚᱸ ᱟᱹᱰᱤ ᱞᱚᱜᱚᱱ ᱯᱟᱥᱱᱟᱣ ᱜᱟᱱᱚᱜᱼᱟ᱾ ᱯᱷᱮᱥᱵᱩᱠ ᱨᱮ ᱟᱭᱢᱟ ᱦᱚᱲ ᱜᱮ ᱨᱤᱞ ᱵᱮᱱᱟᱣ ᱠᱟᱛᱮ ᱯᱟᱥᱱᱟᱣ ᱮᱫᱟ ᱠᱚ᱾ ᱱᱚᱣᱟ ᱛᱮᱫᱚ ᱡᱮᱢᱚᱱ ᱨᱟᱹᱥᱠᱟᱹ ᱨᱮᱱᱟᱜ ᱢᱤᱫ ᱯᱟᱱᱛᱷᱟ ᱠᱟᱱᱟ, ᱚᱱᱠᱟᱜᱮ ᱠᱟᱹᱣᱰᱤ ᱨᱳᱡᱽᱜᱟᱨ ᱨᱮᱱᱟᱜ ᱦᱚᱸ ᱦᱚᱨᱟ ᱠᱟᱱᱟ᱾ ᱚᱠᱚᱭ ᱠᱚᱫᱚ ᱵᱞᱚᱜ ᱥᱮ ᱚᱱᱞᱟᱭᱤᱱ ᱛᱮ ᱟᱯᱱᱟᱨᱟᱜ ᱫᱤᱱᱟᱹᱢ ᱠᱟᱹᱢᱤ ᱦᱚᱨᱟ ᱠᱚ ᱥᱚᱫᱚᱨ ᱮᱫᱟ, ᱥᱟᱶᱛᱮ ᱫᱮᱥ ᱵᱤᱫᱮᱥ ᱨᱮᱱᱟᱜ ᱟᱭᱢᱟ ᱪᱷᱚᱵᱤ, ᱜᱷᱚᱴᱚᱱ ᱠᱚ, ᱮᱱᱮᱡ ᱥᱮᱨᱮᱧ ᱠᱚ ᱥᱚᱫᱚᱨ ᱮᱫᱟ᱾ ᱱᱚᱣᱟ ᱛᱮᱫᱚ ᱡᱮᱢᱚᱱ ᱟᱭᱢᱟ ᱦᱚᱲ ᱠᱚ ᱨᱟᱹᱥᱠᱟᱹ ᱦᱚᱪᱚᱭᱮᱫ ᱠᱚᱣᱟ, ᱚᱱᱠᱟᱜᱮ ᱠᱟᱹᱣᱰᱤ ᱨᱳᱡᱽᱜᱟᱨ ᱨᱮᱱᱟᱜ ᱦᱚᱨᱟ ᱦᱚᱸᱠᱚ ᱛᱮᱭᱟᱨ ᱡᱚᱝ ᱠᱟᱱᱟ᱾ ᱱᱤᱛ ᱦᱟᱹᱵᱤᱡ ᱥᱟᱱᱛᱟᱲᱤ ᱛᱮ ᱤᱞᱮᱠᱴᱨᱚᱱᱤᱠᱥ ᱢᱤᱰᱤᱭᱟ, ᱯᱨᱤᱱᱴ ᱢᱤᱰᱤᱭᱟ ᱚᱱᱠᱟ ᱞᱮᱠᱟᱱ ᱵᱟᱹᱱᱩᱜ ᱛᱮ ᱯᱷᱮᱥᱵᱩᱠ ᱞᱮᱠᱟᱱ ᱥᱟᱢᱟᱡᱤᱠ ᱢᱟᱫᱽᱫᱷᱚᱢ ᱟᱹᱰᱤ ᱜᱮ ᱫᱟᱢᱟᱱ ᱥᱟᱨᱵᱷᱟᱨ ᱦᱩᱭ ᱟᱠᱟᱱᱟ᱾ ᱯᱷᱮᱥᱵᱩᱠ ᱨᱮ ᱠᱞᱟᱵᱽ, ᱜᱟᱶᱛᱟ, ᱥᱚᱝᱜᱚᱴᱷᱚᱱ, ᱮᱢᱚᱱ ᱪᱮᱫ ᱨᱟᱡᱽᱟᱹᱨᱤ ᱫᱚᱞ, ᱥᱚᱨᱠᱟᱨᱤ, ᱵᱮᱥᱚᱨᱠᱟᱨᱤ ᱟᱭᱢᱟ ᱛᱟᱞᱢᱟ ᱧᱩᱛᱩᱢ ᱛᱮ ᱯᱨᱚᱯᱷᱟᱭᱤᱞ ᱠᱷᱩᱞᱟᱹᱣ ᱜᱟᱱᱚᱜᱼᱟ, ᱡᱟᱦᱟᱸ ᱛᱮᱫᱚ ᱥᱚᱝᱜᱚᱴᱷᱚᱱ ᱠᱚᱨᱮᱱᱟᱜ ᱟᱭᱢᱟ ᱞᱮᱠᱟᱱ ᱠᱟᱹᱢᱤ, ᱫᱤᱥ ᱦᱩᱫᱤᱥ, ᱩᱭᱦᱟᱹᱨ ᱵᱷᱟᱵᱽᱱᱟ, ᱪᱷᱚᱵᱤ, ᱜᱷᱚᱴᱚᱱᱟ ᱠᱚ ᱟᱭᱢᱟ ᱦᱚᱲ ᱴᱷᱮᱱ ᱯᱟᱥᱱᱟᱣ ᱜᱟᱱᱚᱜ ᱠᱟᱱᱟ᱾ ᱥᱚᱨᱠᱟᱨᱤ ᱵᱮᱥᱚᱨᱠᱟᱨᱤ ᱯᱚᱨᱤᱥᱮᱵᱟ ᱥᱮ ᱥᱟᱨᱵᱷᱟᱨ ᱠᱚ ᱫᱤᱥᱚᱢ ᱦᱚᱲ ᱴᱷᱮᱱ ᱯᱟᱥᱱᱟᱣ ᱜᱟᱱᱚᱜ ᱠᱟᱱᱟ ᱟᱹᱰᱤ ᱥᱚᱦᱚᱡ ᱛᱮ᱾ ᱢᱮᱱᱠᱷᱟᱱ ᱱᱚᱣᱟ ᱥᱟᱢᱟᱡᱤᱠ ᱢᱟᱫᱽᱫᱷᱚᱢ ᱡᱟᱦᱟᱸ ᱢᱮᱥᱟᱜ ᱨᱮᱱᱟᱜ ᱦᱚᱨᱟ, ᱚᱱᱟ ᱯᱷᱮᱥᱵᱩᱠ ᱨᱮᱱᱟᱜ ᱦᱚᱸ ᱟᱭᱢᱟ ᱵᱟᱹᱲᱤᱡ ᱫᱤᱠ ᱢᱮᱱᱟᱜᱼᱟ᱾ ᱚᱱᱟ ᱠᱚᱫᱚ ᱱᱚᱝᱠᱟ ᱞᱮᱠᱟ: ᱵᱟᱹᱲᱤᱡ ᱥᱮ ᱚᱸᱡᱽᱨᱟ ᱢᱚᱱᱮᱭᱟᱱ ᱦᱚᱲ ᱫᱚ ᱵᱟᱹᱲᱤᱡ ᱵᱷᱟᱥᱟ, ᱠᱟᱛᱷᱟ, ᱵᱟᱹᱲᱤᱡ ᱪᱷᱚᱵᱤ ᱥᱮ ᱵᱷᱤᱰᱤᱭᱳ ᱠᱚ ᱯᱟᱥᱱᱟᱣ ᱮᱫᱟ᱾ ᱱᱚᱣᱟ ᱛᱮᱫᱚ ᱟᱭᱢᱟ ᱠᱚᱴᱷᱮᱱ ᱵᱟᱹᱲᱤᱡ ᱵᱮᱣᱨᱟ ᱪᱟᱞᱟᱜ ᱠᱟᱱᱟ ᱟᱨ ᱟᱵᱚᱣᱟᱜ ᱱᱚᱣᱟ ᱥᱚᱢᱟᱡᱽ ᱨᱮᱱᱟᱜ ᱢᱟᱹᱱ ᱦᱚᱸ ᱠᱷᱟᱴᱚᱜ ᱠᱟᱱᱟ᱾ ᱟᱭᱢᱟ ᱦᱚᱲ ᱴᱷᱮᱱ ᱜᱮ ᱯᱷᱮᱥᱵᱩᱠ ᱱᱮᱥᱟ ᱨᱮ ᱛᱮᱭᱟᱨᱚᱜ ᱠᱟᱱᱟ᱾ ᱡᱮᱢᱚᱱ ᱯᱟᱹᱴᱷᱩᱣᱟᱹ ᱠᱚᱣᱟᱜ ᱟᱠᱚᱣᱟᱜ ᱚᱞᱚᱜ ᱡᱤᱭᱚᱱ ᱦᱚᱸ ᱵᱟᱹᱲᱤᱡᱚᱜ ᱠᱟᱱᱟ᱾ ᱵᱟᱹᱲᱛᱤ ᱯᱷᱳᱱ ᱵᱮᱣᱦᱟᱨ ᱛᱮ ᱟᱭᱢᱟ ᱞᱮᱠᱟᱱ ᱨᱳᱜᱽ ᱟᱡᱟᱨ ᱛᱮᱭᱟᱨ ᱫᱟᱲᱮᱭᱟᱜᱼᱟ᱾ ᱟᱭᱢᱟ ᱦᱚᱲ ᱜᱮ ᱯᱷᱮᱠ ᱩᱯᱨᱩᱢ ᱮᱢ ᱠᱟᱛᱮ ᱱᱤᱡᱮ ᱠᱚ ᱥᱚᱫᱚᱨᱚᱜ ᱠᱟᱱᱟ᱾ ᱩᱯᱨᱩᱢ ᱫᱟᱱᱟᱝ ᱠᱟᱛᱮ ᱵᱟᱹᱲᱤᱡ ᱠᱟᱹᱢᱤ ᱨᱮᱱᱟᱜ ᱥᱚᱢᱵᱷᱚᱵᱚᱱᱟ ᱦᱚᱸ ᱛᱟᱦᱮᱸ ᱫᱟᱲᱮᱭᱟᱜᱼᱟ᱾ ᱢᱟᱹᱱᱢᱤᱭᱟᱜ ᱩᱭᱦᱟᱹᱨ ᱫᱟᱲᱮ, ᱫᱷᱳᱨᱡᱚ ᱠᱚᱢᱚᱜ ᱠᱟᱱᱟ᱾ ᱵᱟᱹᱲᱤᱡ ᱩᱭᱦᱟᱹᱨ, ᱡᱟᱹᱯᱤᱫ, ᱦᱚᱛᱟᱥᱟ ᱛᱮᱠᱚ ᱰᱩᱵᱩᱡᱚᱜ ᱠᱟᱱᱟ᱾ ᱟᱭᱢᱟ ᱚᱠᱛᱚ ᱥᱟᱱᱟᱢ ᱩᱠᱩᱣᱟᱜ ᱥᱚᱫᱚᱨᱚᱜ ᱠᱟᱱᱟ᱾ ᱱᱚᱝᱠᱟ ᱠᱟᱛᱮ ᱥᱟᱢᱟᱡᱤᱠ ᱚᱵᱚᱥᱛᱟ ᱵᱟᱹᱲᱤᱡᱚᱜ ᱠᱟᱱᱟ᱾ ᱱᱚᱣᱟ ᱡᱮᱢᱚᱱ ᱠᱷᱮᱭᱟᱞ ᱵᱚᱱ ᱫᱚᱦᱚᱭ ᱢᱟ, ᱥᱚᱱᱛᱚᱨ ᱵᱚᱱ ᱛᱟᱦᱮᱱ ᱢᱟ, ᱢᱟᱡᱷᱮ ᱢᱟᱡᱷᱮ ᱜᱮ ᱯᱟᱥᱣᱟᱨᱰ ᱵᱚᱱ ᱵᱚᱫᱚᱞ ᱢᱟ, ᱵᱮᱣᱦᱟᱨ ᱛᱟᱭᱚᱢ ᱞᱚᱜ ᱟᱣᱩᱴ ᱵᱚᱱ ᱠᱚᱨᱟᱣ ᱢᱟ, ᱯᱨᱚᱯᱷᱟᱭᱤᱞ ᱵᱚᱱ ᱞᱚᱠ ᱠᱟᱜ ᱢᱟ, ᱛᱟᱦᱚᱞᱮ ᱟᱹᱰᱤ ᱜᱟᱱ ᱵᱤᱯᱚᱫ ᱠᱷᱚᱱ ᱵᱚᱱ ᱵᱟᱧᱪᱟᱣ ᱫᱟᱲᱮᱭᱟᱜᱼᱟ᱾ ᱤᱱᱟᱹ ᱛᱟᱭᱚᱢ ᱦᱳᱣᱟᱴᱥᱮᱯ, ᱡᱟᱦᱟᱸ ᱫᱚ ᱫᱷᱟᱹᱨᱛᱤ ᱡᱟᱠᱟᱛ freeware cross platform centralized instant messaging ᱟᱨ ᱵᱷᱚᱭᱮᱥ ᱳᱵᱷᱟᱨ IP, ᱱᱚᱣᱟ ᱨᱮᱱ ᱢᱟᱹᱞᱤᱠ ᱫᱚ ᱢᱟᱨᱠᱤᱱ ᱠᱟᱹᱨᱤᱜᱚᱨᱤ ᱥᱚᱝᱥᱛᱷᱟ ᱢᱮᱴᱟ ᱯᱞᱟᱴᱯᱷᱚᱨᱢ᱾ ᱦᱳᱣᱟᱴᱥᱮᱯ ᱱᱚᱣᱟ ᱥᱟᱨᱵᱷᱟᱨ ᱫᱚ ᱥᱢᱟᱨᱴᱯᱷᱳᱱ ᱟᱨ ᱠᱚᱢᱯᱤᱭᱩᱴᱟᱨ ᱨᱮ ᱦᱟᱛᱟᱣ ᱠᱟᱛᱮ ᱥᱮ ᱤᱱᱥᱴᱚᱞ ᱠᱟᱛᱮ ᱵᱮᱣᱦᱟᱨ ᱜᱟᱱᱚᱜᱼᱟ᱾ ᱱᱚᱣᱟ ᱮᱯ ᱵᱮᱣᱦᱟᱨ ᱞᱟᱹᱜᱤᱫ ᱢᱤᱫ ᱯᱷᱳᱱ ᱱᱟᱢᱵᱟᱨ ᱞᱟᱜᱟᱜᱼᱟ ᱟᱨ ᱱᱚᱣᱟ ᱮᱯ ᱛᱟᱞᱟᱛᱮ ᱜᱟᱛᱮ ᱠᱚ, ᱯᱮᱲᱟ ᱠᱚ ᱢᱩᱫᱽᱨᱮ ᱠᱟᱛᱷᱟ, ᱪᱷᱚᱵᱤ, ᱵᱷᱤᱰᱤᱭᱳ ᱮᱯᱮᱢ ᱪᱟᱯᱟᱞ ᱜᱟᱱᱚᱜᱼᱟ᱾ ᱱᱚᱣᱟ ᱪᱷᱟᱰᱟ ᱦᱚᱸ ᱜᱟᱶᱛᱟ, ᱚᱯᱷᱤᱥ, ᱥᱠᱩᱞ, ᱠᱚᱞᱮᱡᱽ, ᱨᱟᱡᱽᱟᱹᱨᱤ ᱫᱚᱞ, ᱥᱟᱢᱟᱡᱤᱠ ᱥᱚᱝᱜᱚᱴᱷᱚᱱ ᱠᱚᱨᱮᱱᱟᱜ ᱜᱨᱩᱯ ᱛᱮᱭᱟᱨ ᱠᱟᱛᱮ ᱟᱭᱢᱟ ᱞᱮᱠᱟᱱ ᱠᱟᱛᱷᱟ, ᱵᱷᱤᱰᱤᱭᱳ ᱢᱤᱫ ᱜᱷᱟᱹᱲᱤᱡ ᱛᱮ ᱯᱟᱥᱱᱟᱣ ᱜᱟᱱᱚᱜᱼᱟ, ᱯᱨᱚᱪᱟᱨ ᱜᱟᱱᱚᱜᱼᱟ, ᱵᱷᱚᱭᱮᱥ ᱠᱚᱞ ᱥᱟᱶᱛᱮ ᱵᱷᱤᱰᱤᱭᱳ ᱠᱚᱞ ᱦᱚᱸ ᱜᱟᱱᱚᱜᱼᱟ᱾ ᱟᱨᱦᱚᱸ ᱴᱩᱭᱴᱟᱨ ᱥᱮ ᱮᱠᱥ ᱮᱯ, ᱱᱚᱣᱟ ᱦᱚᱸ ᱢᱤᱫ ᱤᱱᱴᱟᱨᱱᱮᱴ ᱱᱤᱨᱵᱷᱚᱨ ᱥᱟᱨᱵᱷᱟᱨ ᱠᱟᱱᱟ᱾ 2006 ᱥᱟᱞᱮ ᱨᱮᱱᱟᱜ ᱢᱟᱨᱪ ᱪᱟᱸᱫᱚ ᱢᱟᱨᱠᱤᱱ ᱵᱤᱜᱽᱜᱟᱱᱤ ᱡᱮᱠ ᱰᱚᱨᱥᱤ, ᱱᱳᱭᱟ ᱜᱞᱟᱥ, ᱵᱤᱡ ᱥᱴᱳᱱ ᱟᱨ ᱤᱵᱷᱟᱱ ᱩᱭᱞᱤᱭᱟᱢᱥ ᱱᱚᱣᱟ ᱥᱟᱨᱵᱷᱟᱨ ᱠᱚ ᱵᱮᱱᱟᱣ ᱞᱮᱫᱟ᱾ ᱥᱟᱢᱟᱡᱤᱠ ᱦᱚᱨᱟ ᱛᱟᱞᱟᱛᱮ ᱟᱭᱢᱟ ᱦᱚᱲ ᱥᱟᱞᱟᱜ ᱨᱚᱯᱚᱲ ᱜᱟᱱᱚᱜᱼᱟ, ᱪᱷᱚᱵᱤ ᱵᱷᱤᱰᱤᱭᱳ ᱵᱷᱮᱡᱟᱭ ᱜᱟᱱᱚᱜᱼᱟ, ᱜᱨᱩᱯ ᱛᱮᱭᱟᱨ ᱠᱟᱛᱮ ᱜᱟᱯᱟᱞ ᱢᱟᱨᱟᱣ ᱜᱟᱱᱚᱜᱼᱟ᱾ ᱢᱮᱱᱫᱚ ᱥᱟᱢᱟᱡᱤᱠ ᱵᱷᱟᱵᱽᱛᱮ ᱢᱮᱥᱟᱜ ᱨᱮᱱᱟᱜ ᱢᱟᱨᱟᱝ ᱦᱚᱨᱟ ᱠᱟᱱᱟ᱾ ᱴᱩᱭᱴᱟᱨ ᱨᱮᱫᱚ 280 ᱚᱠᱠᱷᱚᱨ ᱦᱟᱹᱵᱤᱡ ᱚᱞ ᱵᱷᱮᱡᱟ ᱜᱟᱱᱚᱜᱼᱟ᱾ ᱤᱱᱥᱴᱟᱜᱨᱟᱢ ᱦᱚᱸ ᱥᱟᱢᱟᱡᱤᱠ ᱡᱷᱟᱹᱞᱤ ᱨᱮᱱᱟᱜ ᱢᱤᱫ ᱮᱯ ᱥᱮ ᱥᱟᱨᱵᱷᱟᱨ ᱠᱟᱱᱟ᱾ ᱱᱚᱣᱟ ᱥᱟᱨᱵᱷᱟᱨ ᱫᱚ ᱢᱟᱨᱠᱤᱱ ᱵᱤᱜᱽᱜᱟᱱᱤ ᱠᱮᱵᱷᱤᱱ ᱥᱴᱤᱢ ᱟᱨ ᱢᱟᱭᱤᱠ ᱠᱨᱤᱜᱟᱨ ᱠᱤᱱ ᱪᱟᱹᱞᱩ ᱞᱮᱫᱟ᱾ ᱱᱤᱛᱚᱜ ᱫᱚ ᱯᱷᱮᱥᱵᱩᱠ ᱨᱮᱱ ᱢᱟᱨᱟᱝ ᱥᱚᱝᱥᱛᱷᱟ ᱢᱮᱴᱟ ᱯᱞᱟᱴᱯᱷᱚᱨᱢ ᱮ ᱢᱟᱹᱞᱤᱠ ᱟᱠᱟᱱᱟ᱾ ᱱᱚᱣᱟ ᱱᱮᱴ ᱱᱤᱨᱵᱷᱚᱨ ᱮᱯ ᱫᱚ ᱥᱟᱢᱟᱡᱤᱠ ᱵᱷᱟᱵᱽᱛᱮ ᱟᱯᱱᱟᱨᱟᱜ ᱩᱭᱦᱟᱹᱨ ᱥᱚᱫᱚᱨ, ᱠᱟᱛᱷᱟ ᱨᱚᱯᱚᱲ, ᱵᱷᱤᱰᱤᱭᱳ ᱠᱷᱚᱵᱚᱨ, ᱪᱷᱚᱵᱤ ᱮᱢᱟᱱᱟᱜ ᱯᱟᱥᱱᱟᱣ ᱜᱟᱱᱚᱜᱼᱟ᱾ ᱱᱚᱣᱟ ᱪᱷᱟᱰᱟ ᱦᱚᱸ ᱴᱮᱞᱤᱜᱨᱟᱢ ᱮᱯ ᱦᱚᱸ ᱥᱟᱢᱟᱡᱤᱠ ᱵᱷᱟᱵᱽᱛᱮ ᱢᱮᱥᱟ ᱨᱮᱱᱟᱜ ᱢᱟᱨᱟᱝ ᱥᱟᱨᱵᱷᱟᱨ ᱠᱟᱱᱟ᱾ ᱱᱚᱣᱟ ᱥᱟᱨᱵᱷᱟᱨ ᱫᱚ 2013 ᱥᱟᱞᱮ ᱨᱮ ᱱᱤᱠᱳᱞᱟᱭ ᱟᱨ ᱯᱟᱵᱷᱮᱞ ᱫᱩᱨᱵ ᱧᱩᱛᱩᱢᱟᱱ ᱵᱟᱨᱭᱟ ᱨᱟᱥᱤᱭᱟᱱ ᱨᱮᱱ ᱵᱤᱜᱽᱜᱟᱱᱤ ᱠᱤᱱ ᱵᱮᱱᱟᱣ ᱞᱮᱫᱟ᱾ ᱤᱱᱴᱟᱨᱱᱮᱴ ᱱᱤᱨᱵᱷᱚᱨ ᱱᱚᱣᱟ ᱴᱮᱞᱤᱜᱨᱟᱢ ᱥᱟᱨᱵᱷᱟᱨ ᱫᱚ ᱢᱤᱫ ᱥᱟᱶᱛᱮ 2 ᱞᱟᱠᱷ ᱦᱚᱲ ᱥᱟᱞᱟᱜ ᱜᱨᱩᱯ ᱛᱮ ᱨᱚᱯᱚᱲ ᱜᱟᱱᱚᱜᱼᱟ, ᱡᱟᱦᱟᱸ ᱫᱚ ᱮᱴᱟᱜ ᱮᱴᱟᱜ ᱮᱯ ᱛᱮᱫᱚ ᱵᱟᱝ ᱜᱟᱱᱚᱜᱼᱟ᱾ ᱱᱚᱣᱟ ᱮᱯ ᱫᱚ ᱢᱳᱵᱟᱭᱤᱞ ᱟᱨ ᱠᱚᱢᱯᱤᱭᱩᱴᱟᱨ ᱨᱮᱦᱚᱸ ᱵᱮᱣᱦᱟᱨ ᱜᱟᱱᱚᱜᱼᱟ᱾ ᱥᱟᱨᱟ ᱫᱷᱟᱹᱨᱛᱤ ᱱᱚᱣᱟ ᱵᱤᱱᱟᱹ ᱠᱟᱹᱣᱰᱤ ᱛᱮ ᱵᱮᱣᱦᱟᱨ ᱜᱟᱱᱚᱜᱼᱟ᱾ ᱢᱤᱫ ᱥᱟᱶᱛᱮ ᱟᱭᱢᱟ ᱦᱚᱲ ᱪᱷᱚᱵᱤ, ᱠᱷᱚᱵᱚᱨ, ᱵᱷᱤᱰᱤᱭᱳ ᱮᱢᱟᱱ ᱛᱮᱱᱟᱜ ᱵᱷᱮᱡᱟᱭ ᱜᱟᱱᱚᱜᱼᱟ ᱟᱨ ᱥᱟᱱᱟᱢ ᱠᱷᱚᱵᱚᱨ, ᱵᱷᱤᱰᱤᱭᱳ ᱠᱚ ᱮᱠᱟᱞ ᱵᱟᱦᱮᱨ ᱦᱚᱲ ᱴᱷᱮᱱ ᱠᱷᱚᱱ ᱫᱟᱱᱟᱝ ᱨᱮ ᱛᱟᱦᱮᱱᱟ᱾ ᱵᱮᱝᱠ ᱞᱮᱠᱟᱱ ᱠᱟᱹᱣᱰᱤ ᱢᱩᱨᱟᱹᱭ ᱠᱚᱨᱮ ᱰᱤᱡᱤᱴᱟᱞ ᱥᱟᱨᱵᱷᱟᱨ ᱛᱟᱞᱟᱛᱮ ᱟᱭᱢᱟ ᱞᱮᱠᱟᱱ ᱥᱩᱵᱤᱫᱷᱟ ᱵᱚᱱ ᱦᱟᱛᱟᱣ ᱫᱟᱲᱮᱭᱟᱜᱼᱟ, ᱡᱮᱞᱮᱠᱟ ᱱᱮᱴ ᱵᱮᱝᱠᱤᱝ, ᱡᱟᱦᱟᱸ ᱫᱚ ᱤᱱᱴᱟᱨᱱᱮᱴ ᱛᱟᱞᱟᱛᱮ ᱚᱲᱟᱜ ᱠᱷᱚᱱ ᱜᱮ ᱴᱟᱠᱟ ᱮᱯᱮᱢ, ᱴᱟᱠᱟ ᱛᱩᱞᱟᱹᱣ, ᱵᱤᱞ ᱯᱮᱢᱮᱱᱴ, ᱟᱭᱢᱟ ᱞᱮᱠᱟᱱ ᱯᱚᱞᱤᱥᱤ ᱨᱮᱱᱟᱜ ᱯᱨᱤᱢᱤᱭᱟᱢ ᱡᱚᱢᱟ, ᱚᱱᱞᱟᱭᱤᱱ ᱴᱤᱠᱤᱴ ᱠᱟᱴᱟᱣ, fixed deposit, mutual fund, stock ᱠᱚᱨᱮ ᱠᱤᱨᱤᱧ ᱟᱠᱷᱨᱤᱧ ᱜᱟᱱᱚᱜᱼᱟ᱾ ᱮᱢᱚᱱ ᱪᱮᱫ ᱚᱱᱞᱟᱭᱤᱱ ᱛᱟᱞᱟᱛᱮ ᱡᱟᱦᱟᱱᱟᱜ ᱠᱤᱨᱤᱧ ᱦᱚᱸ ᱜᱟᱱᱚᱜᱼᱟ᱾ ᱱᱚᱣᱟ ᱵᱮᱜᱚᱨ ᱵᱮᱝᱠ ᱮᱴᱤᱮᱢ ᱛᱟᱞᱟᱛᱮ ᱴᱟᱠᱟ ᱛᱩᱞᱟᱹᱣ, ᱡᱚᱢᱟ, ᱡᱟᱦᱟᱱ ᱡᱤᱱᱤᱥ ᱠᱤᱨᱤᱧ ᱦᱚᱸ ᱜᱟᱱᱚᱜ ᱜᱮᱭᱟ᱾ ᱱᱚᱣᱟ ᱠᱚᱦᱚᱸ ᱰᱤᱡᱤᱴᱟᱞ ᱥᱟᱨᱵᱷᱟᱨ ᱢᱩᱫᱽ ᱨᱮᱜᱮ ᱯᱟᱲᱟᱜ ᱠᱟᱱᱟ᱾ ᱱᱚᱣᱟ ᱠᱚ ᱪᱷᱟᱰᱟ ᱦᱚᱸ ᱟᱨᱦᱚᱸ ᱟᱭᱢᱟ ᱮᱯ ᱥᱮ ᱥᱟᱨᱵᱷᱟᱨ ᱢᱮᱱᱟᱜᱼᱟ, ᱡᱟᱦᱟᱸ ᱮᱯ ᱠᱚᱫᱚ ᱚᱱᱞᱟᱭᱤᱱ ᱛᱟᱞᱟᱛᱮ ᱴᱟᱠᱟ ᱮᱯᱮᱢ, ᱠᱤᱨᱤᱧ, ᱵᱤᱞ ᱯᱮᱢᱮᱱᱴ, ᱴᱤᱠᱤᱴ ᱠᱟᱴᱟᱣ, LIC policy premium ᱮᱢ ᱞᱮᱠᱟᱱ ᱠᱟᱹᱢᱤ ᱠᱚᱨᱟᱣ ᱜᱟᱱᱚᱜᱼᱟ, ᱡᱮᱞᱮᱠᱟ ᱯᱮᱴᱤᱮᱢ, ᱯᱷᱳᱱ ᱯᱮ, ᱜᱩᱜᱩᱞ ᱯᱮ ᱮᱢᱟᱱ ᱛᱮᱭᱟᱜ᱾ ᱛᱚᱵᱮ ᱱᱚᱣᱟ ᱱᱮᱴ ᱵᱮᱝᱠᱤᱝ ᱟᱨ ᱚᱱᱞᱟᱭᱤᱱ ᱮᱯ ᱵᱮᱣᱦᱟᱨ ᱨᱮᱫᱚ ᱟᱹᱰᱤ ᱥᱚᱱᱛᱚᱨ ᱛᱟᱦᱮᱱ ᱦᱩᱭᱩᱜᱼᱟ᱾ ᱵᱟᱹᱲᱤᱡ ᱢᱚᱱᱮᱭᱟᱱ ᱥᱮ ᱠᱩᱢᱵᱽᱲᱩ ᱦᱮᱠᱟᱨ ᱠᱚ ᱯᱨᱚᱯᱷᱟᱭᱤᱞ ᱦᱮᱠ ᱠᱟᱛᱮ ᱥᱟᱱᱟᱢ ᱴᱟᱠᱟ ᱠᱚ ᱢᱟᱞᱚᱴ ᱫᱟᱲᱮᱭᱟᱜᱼᱟ᱾ ᱱᱚᱣᱟ ᱴᱮᱠᱟᱣ ᱫᱟᱨᱟᱢ ᱞᱟᱹᱜᱤᱫ ᱟᱹᱰᱤ ᱠᱮᱴᱮᱡ ᱯᱟᱥᱣᱟᱨᱰ ᱥᱮ ᱮᱢᱯᱤᱱ ᱞᱮᱠᱟᱱ ᱞᱚᱠ ᱥᱮ ᱪᱟᱹᱵᱤ ᱵᱮᱣᱦᱟᱨ ᱦᱩᱭᱩᱜᱼᱟ᱾ ᱢᱟᱡᱷᱮ ᱢᱟᱡᱷᱮ ᱯᱟᱥᱣᱟᱨᱰ ᱵᱚᱫᱚᱞ ᱤᱫᱤ ᱦᱩᱭᱩᱜᱼᱟ, ᱛᱚᱵᱮᱭᱮᱱᱟ ᱟᱵᱚᱣᱟᱜ ᱫᱷᱚᱱ ᱥᱚᱢᱯᱚᱫ ᱵᱚᱱ ᱨᱩᱠᱷᱤᱭᱟᱹ ᱫᱟᱲᱮᱭᱟᱜᱼᱟ᱾ ᱰᱤᱡᱤᱴᱟᱞ ᱫᱩᱱᱤᱭᱟᱹ ᱨᱮ ᱢᱟᱨᱟᱝ ᱡᱟᱭᱜᱟᱭ ᱦᱟᱢᱮᱴ ᱟᱠᱟᱫᱟ ᱤᱭᱩᱴᱤᱭᱩᱵ, ᱡᱟᱦᱟᱸ ᱫᱚ ᱥᱟᱱ ᱵᱨᱩᱱᱳ, ᱠᱮᱞᱤᱯᱷᱳᱨᱱᱤᱭᱟ ᱨᱮᱱᱟᱜ ᱢᱤᱫ ᱢᱟᱨᱠᱤᱱ ᱚᱱᱞᱟᱭᱤᱱ ᱵᱷᱤᱰᱤᱭᱳ ᱥᱮᱭᱟᱨᱤᱝ ᱥᱟᱭᱤᱴ, ᱡᱟᱦᱟᱸ ᱫᱚᱠᱚ ᱵᱮᱱᱟᱣ ᱞᱮᱫᱟ ᱪᱟᱰ ᱦᱟᱨᱞᱤ, ᱥᱴᱤᱵᱷ ᱪᱮᱱ ᱟᱨ ᱡᱟᱣᱮᱫ ᱠᱚᱨᱤᱢ᱾ ᱥᱟᱞ ᱫᱚ 2005 ᱥᱟᱞᱮ ᱨᱮᱱᱟᱜ ᱯᱷᱮᱵᱽᱨᱩᱣᱟᱨᱤ ᱪᱟᱸᱫᱚ᱾ ᱱᱚᱣᱟ ᱤᱱᱴᱟᱨᱱᱮᱴ ᱱᱤᱨᱵᱷᱚᱨ ᱤᱭᱩᱴᱤᱭᱩᱵ ᱥᱟᱨᱵᱷᱟᱨ ᱨᱮᱫᱚ ᱮᱠᱟᱣᱩᱱᱴ ᱠᱷᱩᱞᱟᱹᱣ ᱠᱟᱛᱮ ᱵᱷᱤᱰᱤᱭᱳ ᱯᱟᱥᱱᱟᱣ ᱜᱟᱱᱚᱜᱼᱟ᱾ ᱤᱭᱩᱴᱤᱭᱩᱵ ᱞᱮᱠᱟᱱ ᱵᱷᱤᱰᱤᱭᱳ ᱥᱟᱨᱵᱷᱟᱨ ᱛᱟᱞᱟᱛᱮ ᱥᱴᱩᱰᱤᱭᱳ ᱵᱷᱟᱨᱥᱮᱱ ᱥᱮᱨᱮᱧ, ᱢᱤᱭᱩᱡᱤᱠ ᱮᱞᱵᱟᱢ, ᱠᱚᱢᱮᱰᱤ ᱵᱷᱤᱰᱤᱭᱳ, ᱱᱟᱴᱚᱠ, ᱥᱤᱱᱮᱢᱟ, ᱥᱴᱮᱡᱽ ᱯᱨᱳᱜᱨᱟᱢ ᱮᱢᱟᱱ ᱥᱟᱱᱟᱢ ᱦᱚᱲ ᱠᱚ ᱢᱩᱫᱽᱨᱮ ᱯᱟᱥᱱᱟᱣ ᱜᱟᱱᱚᱜᱼᱟ᱾ ᱤᱭᱩᱴᱤᱭᱩᱵ ᱨᱮ ᱮᱠᱟᱣᱩᱱᱴ ᱠᱷᱩᱞᱟᱹᱣ ᱠᱟᱛᱮ ᱵᱷᱤᱰᱤᱭᱳ ᱟᱯᱞᱳᱰ ᱥᱮ ᱯᱟᱥᱱᱟᱣ ᱜᱟᱱᱚᱜᱼᱟ ᱟᱨ ᱮᱠᱟᱣᱩᱱᱴ ᱵᱷᱮᱨᱤᱯᱷᱟᱭ ᱠᱟᱛᱮ 20 ᱡᱤᱵᱤ ᱠᱷᱚᱱ ᱢᱟᱨᱟᱝ ᱵᱷᱤᱰᱤᱭᱳ ᱯᱷᱟᱭᱤᱞ ᱦᱚᱸ ᱯᱟᱥᱱᱟᱣ ᱜᱟᱱᱚᱜᱼᱟ᱾ ᱟᱨ ᱱᱚᱣᱟ ᱵᱷᱤᱰᱤᱭᱳ ᱯᱟᱥᱱᱟᱣ ᱫᱚ ᱮᱠᱟᱞ ᱜᱮ ᱵᱤᱱᱟᱹ ᱯᱚᱭᱥᱟ ᱛᱮ ᱜᱟᱱᱚᱜᱼᱟ᱾ ᱟᱨ ᱚᱠᱚᱭ ᱠᱚ ᱩᱫᱩᱜ ᱜᱟᱱᱚᱜᱼᱟ ᱟᱨ ᱚᱠᱚᱭ ᱠᱚ ᱵᱟᱝ ᱩᱫᱩᱜ ᱜᱟᱱᱚᱜᱼᱟ, ᱚᱱᱟ ᱨᱮᱱᱟᱜ ᱦᱚᱸ ᱵᱮᱵᱚᱥᱛᱟ ᱢᱮᱱᱟᱜᱼᱟ᱾ ᱟᱭᱢᱟ ᱤᱭᱩᱴᱤᱭᱩᱵᱟᱨ ᱜᱮ ᱮᱠᱟᱣᱩᱱᱴ ᱠᱷᱩᱞᱟᱹᱣ ᱠᱟᱛᱮ ᱵᱷᱤᱰᱤᱭᱳ ᱠᱚ ᱯᱟᱥᱱᱟᱣ ᱮᱫᱟ ᱟᱨ ᱠᱟᱹᱣᱰᱤ ᱨᱳᱡᱽᱜᱟᱨ ᱨᱮᱱᱟᱜ ᱦᱚᱨ ᱠᱚ ᱛᱮᱭᱟᱨ ᱮᱫᱟ᱾ ᱟᱭᱢᱟ ᱦᱚᱲ ᱜᱮ ᱥᱟᱱᱛᱟᱲᱤ ᱠᱷᱚᱵᱚᱨ ᱪᱮᱱᱮᱞ ᱠᱚ ᱠᱷᱩᱞᱟᱹᱣ ᱮᱫᱟ᱾ ᱟᱭᱢᱟ ᱡᱟᱛᱨᱟ ᱥᱤᱱᱮᱢᱟ ᱢᱟᱹᱞᱤᱠ ᱱᱤᱡᱮᱨᱟᱜ ᱧᱩᱛᱩᱢ ᱛᱮ ᱤᱭᱩᱴᱤᱭᱩᱵ ᱨᱮ ᱮᱠᱟᱣᱩᱱᱴ ᱠᱷᱩᱞᱟᱹᱣ ᱠᱟᱛᱮ ᱟᱭᱢᱟ ᱴᱟᱠᱟ ᱠᱚ ᱨᱳᱡᱽᱜᱟᱨ ᱮᱫᱟ᱾ ᱤᱭᱩᱴᱤᱭᱩᱵ ᱨᱮ ᱦᱚᱲ ᱠᱚ ᱧᱮᱞ ᱞᱮᱠᱷᱟᱱ ᱪᱮᱱᱮᱞ ᱢᱚᱱᱤᱴᱟᱭᱤᱡᱽ ᱠᱚᱨᱟᱣ ᱜᱟᱱᱚᱜᱼᱟ ᱟᱨ ᱢᱚᱱᱤᱴᱟᱭᱤᱡᱽ ᱦᱩᱭ ᱞᱮᱱᱠᱷᱟᱱ ᱜᱮ ᱴᱟᱠᱟ ᱟᱭ ᱨᱮᱱᱟᱜ ᱨᱟᱥᱛᱟ ᱦᱚᱸ ᱛᱮᱭᱟᱨᱚᱜᱼᱟ᱾ ᱰᱤᱡᱤᱴᱟᱞ ᱥᱟᱨᱵᱷᱟᱨ ᱨᱮᱱᱟᱜ ᱟᱭᱢᱟ ᱞᱟᱦᱟᱱᱛᱤ ᱦᱩᱭ ᱟᱠᱟᱱᱟ᱾ ᱥᱟᱱᱛᱟᱲ ᱦᱚᱯᱚᱱᱟᱜ ᱟᱯᱱᱟᱨᱟᱜ ᱵᱷᱟᱥᱟᱛᱮ ᱠᱷᱚᱵᱚᱨ, ᱥᱤᱱᱮᱢᱟ ᱟᱨ ᱮᱱᱮᱡ ᱥᱮᱨᱮᱧ ᱨᱮᱱᱟᱜ ᱴᱮᱞᱤᱵᱷᱤᱥᱚᱱ ᱪᱮᱱᱮᱞ ᱵᱟᱹᱱᱩᱜ ᱛᱮ ᱱᱚᱣᱟ ᱰᱤᱡᱤᱴᱟᱞ ᱥᱟᱨᱵᱷᱟᱨ ᱟᱨ ᱥᱟᱢᱟᱡᱤᱠ ᱵᱷᱟᱵᱽᱛᱮ ᱢᱮᱥᱟᱜ ᱨᱮᱭᱟᱜ ᱦᱚᱨᱟ ᱥᱮ ᱥᱳᱥᱟᱞ ᱢᱤᱰᱤᱭᱟ ᱜᱮ ᱥᱟᱱᱟᱢ ᱚᱵᱷᱟᱵᱮ ᱯᱩᱨᱚᱱ ᱟᱠᱟᱫᱟ᱾ ᱢᱮᱱᱠᱷᱟᱱ ᱱᱚᱣᱟ ᱰᱤᱡᱤᱴᱟᱞ ᱥᱟᱨᱵᱷᱟᱨ ᱵᱟᱹᱲᱛᱤ ᱵᱮᱣᱦᱟᱨ ᱛᱮ ᱟᱨ ᱵᱟᱝ ᱵᱩᱡᱽ ᱠᱟᱛᱮ ᱟᱹᱛᱷᱟᱹᱣᱲᱟᱜ ᱵᱮᱣᱦᱟᱨ ᱛᱮ ᱟᱭᱢᱟ ᱞᱮᱠᱟᱱ ᱮᱴᱠᱮᱴᱚᱬᱮ ᱥᱤᱨᱡᱟᱹᱜ ᱠᱟᱱᱟ, ᱡᱮᱞᱮᱠᱟ ᱦᱮᱠᱟᱨ ᱠᱚ ᱥᱩᱡᱳᱜᱽ ᱧᱟᱢ ᱠᱟᱛᱮ ᱯᱨᱚᱯᱷᱟᱭᱤᱞ ᱦᱮᱠ ᱠᱟᱛᱮ ᱵᱮᱝᱠ ᱨᱮᱱᱟᱜ ᱥᱟᱱᱟᱢᱟᱜ ᱴᱟᱠᱟ ᱠᱚ ᱢᱟᱞᱚᱴ ᱮᱫᱟ᱾ ᱟᱯᱱᱟᱨᱟᱜ ᱪᱷᱚᱵᱤ ᱵᱟᱹᱲᱤᱡ ᱠᱟᱹᱢᱤ ᱨᱮ ᱵᱮᱣᱦᱟᱨ ᱠᱟᱛᱮ ᱟᱭᱢᱟ ᱦᱚᱲ ᱜᱮᱠᱚ ᱵᱞᱮᱠᱢᱮᱞ ᱮᱫ ᱠᱚᱣᱟ᱾ ᱱᱤᱭᱟᱹ ᱪᱷᱟᱲᱟ ᱟᱵᱚᱨᱮᱱ ᱜᱮ ᱟᱭᱢᱟ ᱦᱚᱲ ᱥᱳᱥᱟᱞ ᱢᱤᱰᱤᱭᱟ ᱥᱮ ᱥᱟᱢᱟᱡᱤᱠ ᱵᱷᱟᱵᱽᱛᱮ ᱢᱮᱥᱟᱜ ᱨᱮᱭᱟᱜ ᱦᱚᱨᱟ ᱠᱚᱨᱮ ᱟᱨ ᱤᱭᱩᱴᱤᱭᱩᱵ ᱠᱚᱨᱮ ᱵᱟᱹᱲᱤᱡ ᱨᱚᱲ ᱨᱮᱱᱟᱜ ᱵᱷᱤᱰᱤᱭᱳ, ᱵᱟᱹᱲᱤᱡ ᱪᱷᱚᱵᱤ, ᱵᱟᱹᱲᱤᱡ ᱵᱷᱤᱰᱤᱭᱳ ᱠᱚ ᱟᱯᱞᱳᱰ ᱠᱟᱛᱮ ᱠᱚ ᱯᱟᱥᱱᱟᱣ ᱮᱫᱟ᱾ ᱱᱚᱣᱟ ᱠᱚᱨᱮ ᱡᱩᱫᱤ ᱥᱚᱱᱛᱚᱨ ᱵᱟᱝ ᱵᱚᱱ ᱛᱟᱦᱮᱱᱟ, ᱛᱟᱦᱚᱞᱮ ᱟᱵᱚᱣᱟᱜ ᱟᱭᱳ ᱟᱲᱟᱝ ᱨᱮᱱᱟᱜ ᱤᱡᱽᱡᱚᱛ ᱪᱟᱵᱟᱜ ᱠᱟᱱᱟ᱾ ᱚᱱᱠᱟᱜᱮ ᱟᱵᱚᱣᱟᱜ ᱥᱚᱢᱟᱡᱽ ᱨᱮᱱᱟᱜ ᱢᱟᱹᱱ ᱢᱚᱦᱚᱛ ᱦᱚᱸ ᱠᱷᱟᱴᱚᱜ ᱠᱟᱱᱟ᱾ ᱰᱤᱡᱤᱴᱟᱞ ᱨᱮᱭᱟᱜ ᱞᱟᱦᱟᱱᱛᱤ ᱟᱨ ᱦᱚᱲ ᱦᱚᱯᱚᱱ, ᱱᱚᱣᱟ ᱥᱟᱛᱟᱢ ᱵᱟᱵᱚᱛ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱫᱤᱱᱚᱵᱚᱱᱫᱷᱩ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ ᱟᱨᱮ ᱥᱮᱨᱮᱧᱟ ᱯᱚᱫᱽᱫᱚᱞᱳᱪᱚᱱ ᱵᱮᱥᱨᱟ᱾ ᱤᱱᱟᱹ ᱵᱮᱜᱚᱨ ᱟᱸᱡᱚᱢᱚᱜᱼᱟ ᱥᱟᱱᱛᱟᱲᱤ ᱥᱟᱶᱦᱮᱫ ᱨᱮ ᱥᱟᱨᱚᱫᱟ ᱯᱨᱚᱥᱟᱫᱽ ᱠᱤᱥᱠᱩᱣᱟᱜ ᱮᱱᱮᱢ ᱵᱟᱵᱚᱫ ᱛᱮ ᱛᱷᱩᱛᱤ, ᱛᱷᱩᱛᱤᱭᱟᱭ ᱠᱚᱞᱮᱱᱫᱨᱚᱱᱟᱛᱷ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ᱾